ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱦᱮᱸ, ᱥᱩᱨᱟᱹᱭ᱾ ᱥᱩᱨᱟᱹᱭ᱾ ᱦᱮᱸ, ᱥᱟᱨ᱾ ᱭᱟ, ᱩᱠᱩᱨ ᱠᱚ ᱛᱟᱢ ᱪᱤᱞᱤ? ᱥᱟᱨ, ᱦᱤᱡᱩᱜ ᱠᱟᱱᱟ ᱠᱚ᱾ ᱦᱤᱡᱩᱜ ᱠᱟᱱᱟ ᱠᱚ᱾ ᱢᱟᱱᱮ, ᱛᱟᱺᱜᱤ ᱛᱟᱺᱜᱤ ᱛᱮᱫᱚ ᱵᱟᱞ ᱵᱟᱞᱟᱣ ᱪᱟᱵᱟᱭᱮᱱᱟ, ᱦᱤᱡᱩᱜ ᱠᱟᱱᱟ ᱠᱚ᱾ ᱮᱱᱟ ᱠᱷᱚᱱᱮᱢ ᱞᱟᱹᱭ ᱦᱤᱡᱩᱜ ᱠᱟᱱᱟ ᱠᱚ᱾ ᱵᱟᱝᱟ ᱥᱟᱨ, ᱩᱱᱠᱩ ᱫᱚ ᱯᱷᱤᱞᱰ ᱩᱛᱟᱹᱨ ᱠᱚ ᱪᱟᱞᱟᱜᱼᱟ ᱠᱚ ᱞᱟᱹᱭ ᱠᱟᱜ᱾ ᱭᱟ, ᱯᱷᱤᱞᱰ ᱩᱛᱟᱹᱨ ᱠᱚ ᱞᱟᱹᱭ ᱠᱟᱜ ᱠᱚ, ᱯᱷᱤᱞᱰ ᱩᱛᱟᱹᱨ᱾ ᱦᱳᱭ ᱥᱟᱨ, ᱦᱳᱭ ᱥᱟᱨ᱾ ᱦᱮᱱᱟᱝ ᱤᱧ ᱟᱸᱡᱚᱢ ᱠᱟᱜ ᱠᱚᱣᱟ, ᱯᱷᱤᱞᱰ ᱩᱛᱟᱹᱨ ᱠᱚ ᱪᱟᱞᱟᱜᱼᱟ ᱩᱱᱠᱩ ᱫᱚ᱾ ᱭᱟ, ᱛᱤᱱ ᱨᱮᱠᱚ ᱪᱟᱞᱟᱜᱼᱟ? ᱛᱤᱱᱟᱹᱜ ᱦᱚᱲ ᱠᱚ ᱪᱟᱞᱟᱜᱼᱟ? ᱵᱟᱝᱟ ᱥᱟᱨ, ᱚᱱᱟ ᱠᱚᱫᱚ ᱞᱤᱧ ᱨᱚᱯᱚᱲ ᱠᱟᱱᱟ, ᱦᱟᱸᱰᱮ ᱯᱷᱤᱞᱰ ᱩᱛᱟᱹᱨ ᱜᱮ ᱱᱟᱦᱟᱜ ᱠᱚ ᱪᱟᱞᱟᱜᱼᱟ᱾ ᱴᱟᱭᱤᱢ ᱢᱟ᱾ ᱟᱫᱚ ᱛᱤᱱ ᱨᱮᱢ ᱞᱟᱹᱭᱟᱫ ᱠᱚ ᱛᱟᱦᱮᱸᱫ? ᱥᱟᱨ, ᱞᱟᱹᱭ ᱫᱚ ᱴᱟᱭᱤᱢ ᱢᱟ ᱱᱟᱦᱟᱜ ᱦᱩᱭᱮᱱᱟ, ᱦᱮᱡ ᱮᱱᱟ ᱠᱚ ᱪᱮᱫ ᱪᱚᱝ᱾ ᱟᱫᱚ ᱱᱚᱰᱮ ᱫᱚ ᱟᱫᱚ ᱠᱷᱟᱹᱞᱤ ᱱᱟᱜ ᱪᱟ ᱵᱚᱱ ᱫᱩᱲᱩᱵ ᱦᱚᱪᱚ ᱟᱠᱟᱫ ᱵᱚᱱᱟ᱾ ᱦᱮᱱᱟᱝ ᱨᱮ ᱵᱟᱹᱵᱤᱱ ᱞᱟᱹᱭᱮᱫᱼᱟ ᱚᱸᱰᱮ ᱠᱚ ᱪᱟᱞᱟᱜᱼᱟ᱾ ᱦᱳᱭ ᱛᱚᱵᱮ ᱥᱟᱨ᱾ ᱥᱟᱨ, ᱪᱟᱞᱟᱜ ᱟᱵᱚᱱ ᱱᱚᱰᱮ ᱜᱮ᱾ ᱪᱟᱞᱟᱜ ᱟᱵᱚᱱ, ᱪᱚᱞ, ᱞᱚᱜᱚᱱ ᱪᱚᱞ᱾ ᱯᱷᱤᱞᱰ ᱛᱮᱵᱚᱱ ᱪᱟᱞᱟᱜᱼᱟ᱾ ᱚᱛᱷᱚᱨᱵᱚ ᱜᱮᱭᱟᱵᱤᱱ ᱟᱹᱵᱤᱱ ᱫᱚ᱾ ᱟᱫᱚ ᱠᱷᱟᱹᱞᱤ ᱱᱟᱜ ᱢᱤᱫ ᱛᱮᱜᱮ ᱦᱤᱡᱩᱜᱼᱟ᱾ ᱫᱮᱞᱟ ᱦᱤᱡᱩᱜ ᱵᱤᱱ᱾ ᱵᱟᱝᱟ ᱥᱟᱨ᱾ ᱥᱟᱨ, ᱪᱚᱞᱚ᱾ ᱦᱳᱭ, ᱪᱚᱞ, ᱱᱚᱣᱟ ᱠᱚᱧ ᱤᱫᱤ ᱠᱮᱫ ᱛᱟᱢᱟ᱾ ᱦᱚᱸ, ᱦᱚᱸ᱾ ᱚ, ᱟᱫᱚ ᱢᱟᱲᱟᱝ ᱜᱚᱫ ᱟᱠᱟᱱᱟ᱾ ᱮᱱᱟ ᱫᱟᱹᱭ, ᱟᱢᱜᱮᱢ ᱢᱟᱲᱟᱝ ᱠᱚᱜᱼᱟ ᱦᱩᱱᱟᱹᱝ᱾ ᱢᱮᱱᱠᱷᱟᱱ ᱟᱢᱮᱢ ᱛᱟᱭᱚᱢ ᱟᱠᱟᱱ ᱛᱮ ᱤᱧᱤᱧ ᱢᱟᱲᱟᱝ ᱦᱟᱛᱟᱲ ᱟᱠᱟᱱᱟ᱾ ᱟᱫᱚ ᱵᱟᱢ ᱢᱟᱲᱟᱝ ᱠᱟᱱᱟ ᱛᱚᱵᱮ? ᱦᱚᱸ, ᱢᱟᱲᱟᱝ ᱟᱹᱧ᱾ ᱟᱢ ᱜᱮᱛᱚ ᱱᱟ ᱢᱟᱲᱟᱝᱚᱜ ᱠᱟᱱᱟ᱾ ᱦᱮᱸ, ᱤᱧ ᱢᱟ ᱟᱡ ᱜᱮ ᱡᱟᱭᱜᱟ ᱠᱚ ᱧᱮᱞ ᱟᱠᱟᱫᱟ᱾ ᱮ ᱫᱟᱹᱭ, ᱟᱸᱡᱚᱢ ᱯᱮ᱾ ᱮᱱᱟ ᱧᱮᱞᱮ ᱯᱮ ᱥᱮ ᱚᱠᱟ ᱞᱮᱠᱟ ᱩᱵ ᱠᱚ ᱟᱲᱟᱜ ᱤᱫᱤ ᱟᱠᱟᱜᱼᱟ᱾ ᱮᱱᱟ ᱢᱚᱱᱮ ᱫᱚ ᱵᱷᱟᱹᱵᱤ ᱠᱟᱱᱟ, ᱟᱡ ᱫᱚ ᱡᱷᱚᱛᱚ ᱟᱡ ᱪᱟᱵᱟ ᱦᱩᱭ ᱠᱮᱜᱼᱟ ᱱᱚᱰᱮ ᱜᱮ᱾ ᱛᱮᱦᱮᱧ ᱫᱚ, ᱥᱩᱴᱤᱝ ᱠᱚ ᱪᱟᱵᱟ ᱦᱩᱭ ᱠᱮᱜᱼᱟ᱾ ᱛᱮᱦᱮᱧ ᱫᱚ ᱟᱲᱟᱜ ᱪᱷᱚᱭ ᱢᱮᱱᱟᱜᱼᱟ᱾ ᱛᱮᱦᱮᱧ ᱫᱚ ᱟᱞᱵᱚᱢ ᱵᱚᱱ ᱥᱩᱴᱤᱝ ᱫᱚ, ᱚᱱᱟ ᱠᱷᱟᱹᱛᱤᱨ ᱦᱚᱲ ᱠᱚᱠᱚ ᱛᱟᱦᱮᱸ ᱠᱚᱜᱼᱟ ᱡᱩᱫᱤ? ᱵᱤᱭᱩᱴᱤ ᱯᱟᱨᱞᱚᱨ ᱤᱧ ᱥᱮᱱ ᱞᱮᱱᱟ, ᱵᱤᱭᱩᱴᱤ ᱯᱟᱨᱞᱚᱨ᱾ ᱚᱱᱟ ᱛᱮᱫᱚ ᱩᱱᱟᱹᱜ ᱪᱚᱨᱚᱠ ᱧᱮᱞᱚᱜ ᱠᱟᱱᱟ᱾ ᱚᱱᱟ ᱛᱮ ᱩᱱᱟᱹᱜ ᱪᱮᱦᱨᱟᱭ ᱧᱮᱞᱚᱜ ᱠᱟᱱᱟ, ᱦᱳᱭ, ᱵᱤᱭᱩᱴᱤ ᱯᱟᱨᱞᱚᱨ᱾ ᱵᱤᱭᱩᱴᱤ, ᱟᱫᱚ ᱨᱚᱯᱚᱲ ᱟᱠᱟᱱ ᱫᱚᱵᱚᱱ᱾ ᱰᱟᱹᱨᱟᱹᱭ ᱠᱟᱜ ᱫᱚ᱾ ᱦᱳᱭ, ᱮᱱᱟ ᱛᱮᱦᱮᱧ ᱫᱚ ᱦᱟᱸᱜ ᱦᱤᱨᱳ, ᱤᱧ ᱜᱮ ᱦᱟᱸᱜ ᱦᱤᱨᱳᱭᱤᱱ ᱫᱚ ᱵᱟᱝ? ᱦᱳᱭ, ᱤᱧ ᱜᱮ ᱦᱟᱸᱜ ᱦᱤᱨᱳᱭᱤᱱ ᱫᱚ, ᱚᱱᱟ ᱠᱷᱟᱹᱛᱤᱨ ᱥᱟᱡᱟᱣ ᱟᱠᱟᱱ ᱫᱚᱧ ᱵᱷᱟᱹᱜᱤ ᱧᱚᱜ᱾ ᱦᱳᱭ ᱱᱟ, ᱦᱳᱭ ᱱᱟ, ᱟᱢ ᱜᱮ, ᱟᱢ ᱜᱮ᱾ ᱤᱧ ᱜᱮ ᱥᱮ? ᱦᱳᱭ᱾ ᱮᱱᱟ ᱛᱤᱱ ᱨᱮᱠᱚ ᱦᱤᱡᱩᱜᱼᱟ ᱩᱱᱠᱩ ᱰᱟᱭᱨᱮᱠᱴᱚᱨ ᱠᱚ? ᱮᱱᱟ ᱦᱤᱡᱩᱜ ᱟᱠᱚ ᱱᱟ ᱱᱚᱰᱮ ᱜᱮ᱾ ᱦᱤᱡᱩᱜ ᱟᱠᱚ? ᱦᱚᱸ, ᱱᱚᱰᱮ ᱠᱚ ᱦᱤᱡᱩᱜᱼᱟ ᱱᱟ᱾ ᱱᱚᱰᱮ ᱥᱮ ᱟᱨ ᱚᱠᱟᱨᱮ? ᱚᱠᱟ ᱞᱳᱠᱮᱥᱚᱱ ᱨᱮᱯᱮ ᱨᱚᱯᱚᱲ ᱟᱠᱟᱱ ᱛᱮ? ᱮᱱᱟ ᱱᱚᱣᱟ ᱞᱳᱠᱮᱥᱚᱱ ᱜᱮ᱾ ᱱᱚᱣᱟ ᱞᱳᱠᱮᱥᱚᱱ? ᱪᱚᱞᱚ, ᱚᱱᱛᱮ ᱨᱮᱵᱚ ᱛᱟᱺᱜᱤ ᱦᱟᱛᱟᱲ ᱠᱚᱣᱟ᱾ ᱛᱟᱺᱜᱤ, ᱦᱟᱱᱟ ᱩᱢᱩᱞ ᱥᱮᱱ ᱵᱚᱱ ᱥᱮᱱᱚᱜᱼᱟ᱾ ᱦᱚᱸ, ᱦᱚᱸ, ᱪᱚᱞᱚ᱾ ᱫᱮᱞᱟ ᱛᱚᱵᱮ᱾ ᱪᱚᱞᱚ, ᱪᱚᱞᱚ, ᱪᱚᱞᱚ᱾ ᱢᱟ᱾ ᱮᱱᱟ ᱩᱠᱩᱨᱤᱡ ᱠᱚ, ᱯᱩᱰᱩᱠ ᱥᱚᱨ ᱠᱚᱫᱚ ᱩᱠᱩᱨᱤᱡ ᱠᱚ? ᱮᱱᱟ ᱦᱤᱡᱩᱜ ᱟᱠᱚ ᱱᱟᱦᱟᱜ᱾ ᱮᱱᱟ ᱯᱩᱰᱩᱠ ᱥᱚᱨ ᱫᱚ ᱵᱟᱝ ᱠᱟᱱᱟ, ᱯᱨᱚᱰᱩᱠᱥᱚᱨ, ᱯᱨᱚᱰᱩᱠᱥᱚᱨ᱾ ᱚ ᱦᱚᱸ, ᱯᱨᱚᱰᱩᱠᱥᱚᱨ᱾ ᱦᱳᱭ ᱱᱟ᱾ ᱮᱱᱟ ᱯᱨᱚᱰᱩᱠᱥᱚᱨ ᱦᱚᱸ ᱴᱷᱤᱠ ᱥᱮ ᱵᱟᱭ ᱞᱟᱹᱭ ᱫᱟᱲᱮᱭᱟᱜ ᱠᱟᱱᱟ, ᱟᱨ ᱥᱩᱴᱤᱝ ᱟᱭ ᱱᱩᱭ ᱦᱤᱨᱳᱭᱤᱱ᱾ ᱟᱨ ᱰᱤᱨᱮᱠᱴᱚᱨ, ᱰᱤᱨᱮᱠᱴᱚᱨ᱾ ᱮᱱᱟ ᱡᱷᱚᱛᱚ ᱩᱱᱠᱩ ᱠᱚ ᱛᱟᱦᱮᱱᱟ᱾ ᱰᱤᱨᱮᱠᱴᱚᱨ᱾ ᱱᱩᱠᱩ ᱫᱚ ᱚᱠᱚᱭ ᱠᱟᱹᱢᱤ ᱦᱚᱲ ᱠᱟᱱᱟ? ᱥᱟᱨ, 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 ᱱᱟᱛᱮ᱾ ᱭᱟ, ᱦᱤᱡᱩᱜ ᱢᱮ ᱱᱚᱰᱮ᱾ ᱥᱟᱨ, ᱱᱚᱰᱮ ᱥᱟᱨ᱾ ᱭᱟ, ᱥᱟᱨ᱾ ᱱᱩᱠᱩ ᱜᱮ ᱥᱟᱨ᱾ ᱥᱟᱨ᱾ ᱥᱟᱨ, ᱡᱚᱦᱟᱨ ᱜᱮ᱾ ᱡᱚᱦᱟᱨ ᱜᱮ, ᱥᱟᱨ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱦᱚᱸ, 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 ᱦᱳᱭ, ᱡᱚᱦᱟᱨ, ᱦᱳᱭ, ᱡᱚᱦᱟᱨ, ᱡᱚᱦᱟᱨ, ᱡᱚᱦᱟᱨ᱾ ᱥᱟᱨ, ᱡᱚᱦᱟᱨ ᱜᱮ᱾ ᱯᱩᱭᱥᱟᱹ ᱫᱚ ᱚᱠᱚᱭ ᱮᱢᱮᱫ ᱛᱮ? ᱚ, ᱩᱱᱤ ᱜᱮ᱾ ᱯᱩᱭᱥᱟᱹ ᱫᱚ ᱦᱟᱹᱱᱠᱤᱱ ᱥᱟᱨ ᱛᱟᱹᱠᱤᱱ᱾ ᱱᱩᱭ ᱫᱚ ᱱᱟᱣᱟᱱᱤᱡ᱾ ᱦᱳᱭ, ᱦᱳᱭ, ᱱᱟᱣᱟᱱᱤᱡ ᱜᱮ ᱥᱟᱨ, ᱱᱟᱣᱟ ᱜᱮᱞᱤᱧ ᱦᱮᱡ ᱟᱠᱟᱱᱟ᱾ ᱥᱟᱨ, ᱟᱞᱮ ᱫᱚ ᱡᱷᱚᱛᱚ ᱜᱮᱞᱮ ᱱᱟᱣᱟ, ᱱᱩᱭ ᱛᱮᱫ ᱮ ᱢᱟᱨᱮᱭᱟ᱾ ᱦᱳᱭ, ᱚᱱᱟ ᱫᱚ ᱟᱹᱰᱤ ᱜᱟᱱ ᱠᱩᱠᱞᱤ ᱠᱟᱱ ᱫᱚ, ᱵᱟᱭ ᱵᱟᱰᱟᱭᱟ᱾ ᱦᱳᱭ, ᱟᱨ ᱤᱭᱟᱹ ᱫᱚ, ᱠᱮᱢᱮᱨᱟ ᱫᱚ ᱦᱟᱸᱜ ᱚᱠᱚᱭ ᱥᱟᱵ ᱛᱮ? ᱠᱮᱢᱮᱨᱟ ᱫᱚ ᱤᱧ ᱢᱮᱱᱟᱹᱧᱟ, ᱤᱧ᱾ ᱠᱮᱢᱮᱨᱟ ᱫᱚ ᱦᱟᱱᱠᱤᱱ᱾ ᱦᱳᱭ᱾ ᱱᱩᱱᱤ ᱵᱟᱹᱵᱩ, ᱦᱳᱭ᱾ ᱟᱨ ᱤᱭᱟᱹ ᱡᱚᱢ ᱫᱚ ᱦᱟᱸᱜ ᱚᱠᱚᱭ ᱟᱹᱜᱩᱣᱟᱵᱚᱱ ᱛᱮ? ᱮᱱᱟ, ᱛᱷᱤᱨ ᱠᱚᱜ ᱢᱮᱥᱮ᱾ ᱟᱞᱮ? ᱟᱞᱮ ᱢᱟ ᱡᱚᱢ ᱵᱤ ᱠᱟᱛᱮ ᱞᱮ ᱦᱮᱡ᱾ ᱤᱱᱟᱹ ᱛᱟᱭᱚᱢ ᱛᱮᱢ ᱨᱚᱲᱟ, ᱚᱱᱟ ᱠᱚᱫᱚ ᱢᱟᱲᱟᱝ ᱠᱟᱹᱢᱤ᱾ ᱠᱟᱹᱢᱤ ᱞᱮᱢᱟ᱾ ᱡᱚᱢᱟᱜ ᱫᱚ ᱵᱟᱵᱚᱱ ᱨᱚᱯᱚᱲᱟ᱾ ᱢᱟᱲᱟᱝ ᱟᱸᱡᱚᱢ ᱯᱮ, ᱢᱟᱲᱟᱝ ᱠᱟᱹᱢᱤ ᱦᱩᱭ ᱞᱮᱱ ᱜᱮ᱾ ᱦᱳᱭ ᱡᱮ᱾ ᱡᱚᱢᱟᱜ ᱠᱟᱛᱷᱟ ᱜᱮ ᱱᱤᱛ ᱦᱳᱭ ᱡᱮ, ᱩᱛᱩ ᱦᱟᱸᱜ ᱛᱮᱦᱮᱧ ᱫᱚ ᱪᱮᱫ ᱵᱚᱱ ᱩᱛᱩᱭᱟ? ᱩᱛᱩ ᱫᱚ, ᱚᱱᱟ ᱫᱚ ᱩᱱᱫᱤᱱ ᱫᱚ ᱚᱠᱚᱭ ᱠᱚ ᱦᱤᱡᱩᱜᱼᱟ ᱥᱮ ᱩᱱᱠᱩ ᱠᱚ ᱟᱹᱜᱩ ᱛᱟᱨᱟ ᱡᱚᱝᱟᱜ ᱛᱟᱦᱮᱸᱫ᱾ ᱢᱟᱱᱮ ᱟᱠᱚ ᱜᱮ? ᱦᱳᱭ, ᱴᱤᱯᱷᱤᱱ ᱨᱮ ᱡᱟᱨ ᱡᱮᱢᱚᱱ ᱜᱮ ᱡᱚᱢ ᱫᱚ᱾ ᱟᱪᱪᱷᱟ, ᱱᱤᱱᱟᱹᱜ ᱜᱮᱵᱤᱱ ᱞᱟᱹᱭ ᱠᱟᱜ ᱠᱚᱣᱟ? ᱦᱳᱭ, ᱱᱤᱱᱟᱹᱜ ᱛᱤᱱᱟᱹᱜ, ᱮᱠ, ᱫᱩᱭ, ᱛᱤᱱ, ᱪᱟᱨ, ᱯᱩᱱ ᱦᱚᱲ ᱠᱚ ᱦᱩᱭᱮᱱ ᱫᱚ᱾ ᱥᱟᱨ, ᱯᱩᱱ ᱦᱚᱲ ᱜᱮ, ᱯᱩᱱ ᱦᱚᱲ ᱜᱮ᱾ ᱥᱮᱨᱮᱧ ᱨᱮ ᱤᱱᱟᱹᱜ ᱠᱚ ᱞᱟᱜᱟᱜᱼᱟ ᱛᱚ? ᱦᱚᱸ, ᱤᱱᱟᱹᱜ ᱜᱮ ᱥᱟᱨ᱾ ᱤᱱᱟᱹ ᱛᱮᱜᱮ ᱦᱩᱭᱩᱜᱼᱟ? ᱦᱚᱸ, ᱤᱱᱟᱹ ᱛᱮᱜᱮ᱾ ᱟᱪᱪᱷᱟ, ᱴᱷᱤᱠ ᱜᱮᱭᱟ, ᱟᱨᱟᱢᱵᱚᱭᱟ ᱵᱚ ᱥᱮ? ᱦᱚᱸ, ᱮᱛᱚᱦᱚᱵ ᱵᱟᱥ, ᱥᱟᱨ᱾ ᱦᱳᱭ ᱥᱟᱨ, ᱟᱨᱟᱢᱵᱚᱭᱟ ᱵᱚ, ᱟᱨᱟᱢᱵᱚᱭᱟ᱾ ᱦᱚᱸ, ᱞᱚᱜᱚᱱ, ᱞᱚᱜᱚᱱ, ᱟᱹᱰᱤ ᱜᱟᱱ ᱵᱮᱲᱟᱭᱮᱱᱟ᱾ ᱥᱟᱨ, ᱪᱮᱫ ᱞᱤᱧ ᱢᱮᱱᱮᱫ ᱛᱟᱦᱮᱸᱫ, ᱟᱫᱚ ᱱᱩᱠᱤᱱ ᱦᱤᱨᱳᱭᱤᱱ ᱠᱚᱨᱟᱣ ᱥᱟᱱᱟᱭᱮᱫ ᱠᱤᱱ ᱛᱟᱦᱮᱸᱫ᱾ ᱟᱫᱚ ᱟᱹᱞᱤᱧ ᱜᱮ ᱠᱟᱹᱴᱤᱡ ᱦᱤᱨᱳᱭᱤᱱ ᱥᱟᱱᱟᱭᱮᱫ ᱞᱤᱧ ᱛᱟᱦᱮᱸᱫ, ᱟᱫᱚ ᱤᱭᱩᱴᱩᱵᱽ ᱠᱚᱨᱮ ᱠᱚ ᱧᱮᱞ ᱞᱤᱧᱟ ᱥᱮ, ᱚᱱᱟ ᱠᱷᱟᱹᱛᱤᱨ ᱠᱟᱹᱴᱤᱡ᱾ ᱳ ᱥᱟᱨ, ᱟᱫᱚ ᱱᱩᱭ ᱜᱮ ᱞᱟᱡ ᱫᱮᱠᱷᱟᱣ ᱠᱩᱲᱤ ᱫᱚᱢ ᱞᱟᱹᱭᱟᱹᱧ ᱠᱟᱱ ᱛᱟᱦᱮᱸᱫ᱾ ᱦᱳᱭ, ᱦᱳᱭ, ᱱᱟᱥᱮᱱᱟᱜ ᱤᱧ ᱫᱮᱠᱷᱟᱣ ᱧᱚᱜ ᱠᱟᱜᱼᱟ᱾ ᱦᱳᱭ, ᱢᱟᱥᱮ ᱱᱟᱛᱮ ᱟᱹᱪᱩᱨᱚᱜ, ᱱᱟᱛᱮ ᱟᱹᱪᱩᱨᱚᱜ᱾ ᱚᱱᱟ ᱞᱟᱡ ᱫᱮᱠᱷᱟᱣ ᱫᱚ ᱵᱟᱹᱧ ᱞᱟᱹᱭᱟ, ᱟᱢ ᱟᱹᱪᱩᱨᱚᱜ ᱢᱮ᱾ ᱜᱟᱱᱚᱜ ᱛᱟᱭᱟ, ᱜᱟᱱᱚᱜ ᱛᱟᱭᱟ ᱥᱟᱨ᱾ ᱢᱟᱨ ᱟᱹᱪᱩᱨᱚᱜ ᱢᱮ, ᱢᱟᱨ, ᱢᱟᱨ ᱟᱹᱪᱩᱨᱚᱜ ᱢᱮ᱾ ᱟᱹᱪᱩᱨᱚᱜ ᱵᱤᱱ ᱥᱮ, ᱟᱹᱪᱩᱨᱚᱜ ᱢᱮ᱾ ᱦᱳᱭ, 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 ᱵᱟᱥ, ᱵᱟᱥ᱾ ᱤᱱᱟᱹ, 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 ᱤᱱᱟᱹ᱾ ᱜᱚᱴᱟ ᱯᱟᱠᱟᱲ ᱞᱤᱧ ᱧᱮᱞ ᱠᱮᱫ ᱵᱤᱱᱟ᱾ ᱧᱮᱞ ᱠᱮᱫᱤᱧᱟ ᱵᱤᱱ? ᱥᱟᱨ, ᱟᱹᱰᱤ ᱪᱮᱦᱨᱟ ᱠᱤᱱ ᱧᱮᱞᱚᱜ ᱠᱟᱱᱟ, ᱦᱮᱸ ᱥᱮ? ᱪᱚᱞᱚ, ᱚᱠᱟ ᱮᱸᱜᱮᱞ ᱛᱮ ᱱᱩᱭ ᱫᱚ ᱦᱤᱨᱳᱭᱤᱱ ᱯᱮ ᱞᱟᱹᱭᱟ? ᱢᱟᱥᱮ ᱟᱢ ᱢᱤᱫᱴᱮᱱ ᱩᱱᱟᱹᱜ ᱢᱟᱨᱟᱝ ᱥᱤᱱᱤᱭᱚᱨ ᱠᱩᱲᱤ, ᱞᱟᱡᱟᱣ ᱵᱟᱢ ᱵᱩᱡᱷᱟᱹᱣᱟ ᱱᱩᱭ? ᱱᱚᱣᱟ ᱩᱵ ᱮᱸᱜᱮᱞ ᱛᱮ ᱨᱮᱦᱚᱸ ᱵᱮᱥ ᱵᱟᱹᱧ ᱧᱮᱞᱚᱜ ᱠᱟᱱ ᱛᱟᱦᱮᱸᱫ᱾ ᱥᱟᱨ, ᱟᱫᱚ ᱩᱵ ᱮᱸᱜᱮᱞ ᱠᱚᱫᱚ ᱱᱚᱰᱮ ᱫᱚ ᱵᱟᱭ ᱪᱟᱹᱞᱩᱜᱼᱟ, ᱱᱚᱰᱮ ᱯᱩᱭᱥᱟᱹ ᱠᱷᱚᱨᱪᱚᱜ ᱠᱟᱱᱟ ᱥᱮ, ᱱᱚᱰᱮ ᱪᱮᱫ ᱢᱟᱜᱽᱲᱟ ᱛᱮ? ᱥᱟᱨ, ᱟᱫᱚ ᱚᱠᱟ ᱮᱸᱜᱮᱞ ᱛᱮ ᱱᱩᱭ ᱫᱚᱠᱚ ᱢᱮᱱᱟ? ᱚᱠᱟ ᱮᱸᱜᱮᱞ ᱨᱮ? ᱡᱚᱛᱚᱱᱟᱜ ᱮᱸᱜᱮᱞ ᱛᱮᱜᱮ ᱵᱟᱹᱱᱩᱜ ᱮᱭᱟ ᱱᱩᱭ ᱫᱚ᱾ ᱴᱷᱤᱠ ᱵᱟᱹᱱᱩᱜ ᱵᱟᱝ ᱫᱚ ᱟᱠᱟᱫᱮᱭᱟ᱾ ᱮᱥᱮᱞᱟ, ᱵᱟᱝ ᱫᱚ ᱩᱥᱩᱞᱟ, ᱰᱷᱤᱵᱨᱤ ᱫᱚ ᱰᱷᱤᱵᱨᱤ, ᱱᱩᱭ ᱦᱤᱨᱳᱭᱤᱱ ᱥᱟᱱᱟ ᱠᱮᱫᱮᱭᱟ᱾ ᱵᱟᱝᱟ, ᱟᱫᱚ ᱪᱟᱱᱚᱥ ᱢᱤᱫ ᱫᱷᱟᱣ ᱮᱢᱟᱹᱧ ᱯᱮᱥᱮ, ᱜᱟᱱᱟᱹᱧ ᱦᱟᱸᱜ, ᱦᱟᱱᱛᱮ ᱫᱚᱧ ᱜᱟᱱᱟ᱾ ᱜᱟᱱᱟᱭ, ᱜᱟᱱᱟᱭ᱾ ᱮᱱᱮᱡ ᱮᱢ ᱜᱟᱱᱟ? ᱦᱮᱸ᱾ ᱢᱟᱥᱮ ᱮᱱᱮᱡ ᱢᱮ᱾ ᱱᱚᱸᱰᱮ ᱫᱚ ᱵᱟᱝᱟ, ᱚᱸᱰᱮ ᱚᱠᱟ ᱨᱮᱵᱚᱱ ᱥᱩᱴᱤᱝᱟ, ᱚᱸᱰᱮ ᱩᱛᱟᱹᱨ᱾ ᱞᱳᱠᱮᱥᱚᱱ, ᱟᱪᱪᱷᱟ, ᱪᱚ ᱥᱮ, ᱪᱚ ᱥᱮ, ᱞᱳᱠᱮᱥᱚᱱ ᱚᱸᱰᱮ ᱵᱚᱱ ᱥᱩᱴᱤᱝ᱾ ᱠᱮᱢᱮᱨᱟ ᱠᱚ ᱚᱰᱚᱠ ᱛᱟᱯᱮ᱾ ᱞᱳᱠᱮᱥᱚᱱ ᱫᱚᱵᱚᱱ ᱪᱟᱞᱟᱣ ᱞᱮᱱ ᱜᱮ᱾ ᱚ, ᱠᱮᱢᱮᱨᱟ ᱚᱰᱚᱠ ᱟᱨ ᱦᱤᱨᱳᱭᱤᱱ ᱦᱚᱸ ᱢᱮᱱᱠᱷᱟᱱ ᱚᱠᱟᱨᱮ ᱦᱤᱡᱩᱜ ᱞᱮ ᱞᱟᱹᱭᱟᱢᱟ, ᱚᱸᱰᱮ ᱦᱤᱡᱩᱜ ᱦᱩᱭᱩᱜᱼᱟ᱾ ᱦᱳᱭ᱾ ᱛᱤᱱ ᱨᱮ ᱦᱤᱡᱩᱜ ᱞᱮ ᱞᱟᱹᱭᱟᱢᱟ, ᱩᱱ ᱡᱚᱦᱚᱜ ᱦᱤᱡᱩᱜ ᱦᱩᱭᱩᱜᱼᱟ᱾ ᱦᱚᱸ ᱥᱟᱨ, ᱦᱤᱡᱩᱜ ᱟᱭ ᱱᱩᱭ ᱫᱚ, ᱦᱤᱡᱩᱜ ᱟᱭ ᱱᱩᱭ ᱫᱚ᱾ ᱤᱧ ᱫᱚ 5 ᱫᱤᱱ ᱞᱟᱦᱟ ᱨᱮ ᱦᱮᱡ ᱠᱟᱛᱮᱧ ᱵᱟᱥᱟ ᱠᱚᱜᱼᱟ᱾ ᱚᱱᱟ ᱠᱟᱹᱢᱤ ᱚᱲᱟᱜ ᱠᱚᱨᱮ ᱫᱚ ᱵᱟᱢ ᱠᱟᱹᱢᱤᱭᱟ, ᱢᱟᱱᱮ 5 ᱫᱤᱱ ᱠᱷᱚᱱ ᱵᱟᱥᱟ᱾ ᱛᱮᱦᱮᱧ ᱠᱷᱚᱱᱤᱧ ᱵᱟᱥᱟᱜᱼᱟ ᱵᱟᱠᱷᱟᱱ᱾ ᱟᱢ ᱡᱟᱢᱟᱭ ᱫᱚ ᱪᱮᱫ ᱦᱚᱸ ᱵᱟᱝ ᱠᱟᱱᱟ? ᱩᱱᱤ ᱫᱚ ᱵᱟᱹᱱᱩᱜ ᱮᱭᱟ, ᱛᱟᱢᱤᱞᱱᱟᱰᱩ ᱪᱟᱞᱟᱣ ᱟᱠᱟᱱᱟ᱾ ᱛᱟᱢᱤᱞᱱᱟᱰᱩ᱾ ᱮ ᱥᱟᱨ, ᱩᱱᱤ ᱫᱚ ᱠᱟᱹᱢᱤ ᱪᱟᱞᱟᱣ ᱠᱟᱱᱟ, ᱤᱡ ᱯᱷᱮᱠᱴᱨᱤ᱾ ᱢᱟᱱᱮ ᱚᱸᱰᱮ ᱫᱚ ᱵᱮᱱᱟᱜ ᱠᱟᱱᱟ? ᱵᱟᱝᱟ, ᱦᱳᱴᱮᱞ ᱨᱮ ᱤᱡ ᱮ ᱥᱟᱯᱷᱟᱭᱮᱜᱼᱟᱭ᱾ ᱯᱟᱹᱭᱠᱷᱟᱱᱟ ᱥᱟᱯᱷᱟ᱾ ᱯᱟᱹᱭᱠᱷᱟᱱᱟ ᱥᱟᱯᱷᱟ᱾ ᱟᱪᱪᱷᱟ, ᱪᱚ, ᱪᱚ ᱥᱮ, ᱪᱚ ᱥᱮ᱾ ᱚᱠᱟ ᱞᱳᱠᱮᱥᱚᱱ ᱵᱮᱱ ᱤᱫᱤᱭᱮᱫ ᱵᱮᱱᱟ? ᱥᱚᱛ, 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 ᱥᱟᱨ, ᱥᱚᱛ, ᱥᱚᱛ, ᱥᱚᱛ᱾ ᱥᱚᱛ, ᱥᱚᱛ ᱛᱚ᱾ ᱴᱷᱤᱠ ᱛᱮᱫᱚ ᱚᱠᱚᱨ ᱫᱩᱥᱤᱭᱮᱫ ᱫᱚᱠᱚ ᱟᱢ ᱞᱟᱹᱭᱟ ᱥᱚᱛ, ᱥᱚᱛ᱾ ᱵᱟᱝᱟ, ᱥᱟᱹᱨᱤ, ᱥᱟᱹᱨᱤ ᱱᱟᱠᱷᱟᱱ ᱫᱚ ᱪᱮᱫ ᱨᱟᱜ ᱛᱮᱠᱚ ᱥᱚᱛ ᱥᱚᱛᱚᱜᱼᱟ, ᱚᱱᱟᱧ ᱵᱟᱲᱟᱭᱟ᱾ ᱵᱟᱝᱟ, ᱨᱚᱯᱚᱲ ᱡᱚᱠᱷᱚᱱ ᱟᱹᱪᱤᱢ ᱞᱮᱱᱠᱷᱟᱱ ᱚᱱᱟ ᱦᱚᱸ ᱥᱚᱛ ᱥᱚᱛ ᱠᱚ ᱞᱟᱹᱭᱟ᱾ ᱱᱤᱛᱚᱜ ᱨᱚᱯᱚᱲ ᱡᱚᱠᱷᱚᱱ ᱟᱹᱪᱤᱢ, ᱱᱤᱭᱟᱹ ᱛᱟᱭᱚᱢ ᱚᱠᱚᱭ ᱛᱟᱨ ᱰᱷᱚ ᱢᱟᱨᱤ ᱜᱟᱹᱥᱤ ᱜᱚᱫ ᱠᱟᱭ, ᱚᱱᱟ ᱦᱚᱸ ᱴᱷᱤᱠ, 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 ᱥᱚᱛ, ᱥᱚᱛ, ᱥᱚᱛ᱾ ᱛᱤᱨᱩᱵ ᱢᱮ, ᱚᱱᱟ ᱪᱮᱫ ᱮᱢ ᱨᱚᱲᱮᱜᱼᱟ? ᱵᱟᱝ, ᱟᱢ ᱫᱚ ᱱᱚᱝᱠᱟ ᱜᱮ ᱚᱲᱟᱜ ᱠᱚᱨᱮ ᱦᱚᱸ ᱱᱚᱝᱠᱟ ᱫᱤᱱ ᱜᱮ ᱵᱚᱴᱚᱨ ᱵᱚᱴᱚᱨ ᱦᱚᱸ ᱥᱟᱨ, ᱱᱩᱭ ᱫᱚ ᱫᱤᱱ ᱥᱟᱨᱟ ᱜᱮ ᱱᱚᱝᱠᱟ ᱨᱚᱲ ᱟᱠᱟᱭ ᱛᱟᱦᱮᱱᱟ᱾ ᱚᱱᱟ ᱛᱮᱜᱮ ᱛᱚᱞᱤᱧ ᱟᱹᱜᱩ ᱟᱠᱟᱫᱮᱭᱟ᱾ ᱞᱟᱜᱟᱢ ᱵᱟᱹᱱᱩᱜ ᱜᱟᱹᱭ ᱞᱮᱠᱟ᱾ ᱦᱳᱭ ᱥᱟᱨ, ᱱᱩᱭ ᱫᱚ ᱟᱹᱰᱤ ᱯᱤᱰᱤᱡ ᱫᱚ᱾ ᱚᱱᱠᱟ ᱫᱚ ᱵᱟᱝᱟ, ᱤᱧ ᱫᱚ ᱵᱟᱝᱟ ᱵᱟᱹᱵᱩ, ᱟᱹᱰᱤ ᱵᱮᱥ, ᱟᱹᱰᱤ ᱵᱮᱥ᱾ ᱵᱮᱥ ᱜᱮ᱾ ᱛᱤᱱᱟᱹᱜ ᱤᱧ ᱛᱷᱤᱨ ᱠᱚᱜᱼᱟ, ᱠᱷᱟᱹᱞᱤ ᱯᱮ ᱨᱚᱲ ᱦᱚᱪᱚᱧ ᱠᱟᱱ ᱛᱤᱧ ᱨᱚᱲᱮᱜᱼᱟ᱾ ᱯᱨᱚᱰᱩᱥᱟᱨ ᱦᱩᱭ ᱠᱟᱛᱮ ᱤᱧ ᱟᱹᱣᱨᱤᱧ ᱨᱚᱲᱟ ᱱᱟᱦᱟᱜ᱾ ᱚᱱᱟ ᱛᱤᱱᱟᱹᱜ ᱜᱟᱱᱮ ᱨᱚᱲ ᱠᱮᱫ? ᱦᱚᱸ ᱥᱟᱨ, ᱴᱷᱤᱠ ᱜᱮᱭᱟ, ᱪᱚᱞᱚ ᱵᱚᱞᱚ᱾ ᱪᱚᱞᱚ ᱵᱚᱞᱚ᱾ ᱪᱚᱞᱚ ᱥᱟᱨ, ᱛᱚᱵᱮ᱾ ᱞᱳᱠᱮᱥᱚᱱ ᱥᱮᱫ ᱜᱮᱵᱚᱱ ᱪᱟᱞᱟᱜᱼᱟ᱾ ᱦᱳᱭ, ᱪᱚᱞᱚ, ᱦᱳᱭ, ᱪᱚᱞᱚ᱾ ᱞᱳᱠᱮᱥᱚᱱ᱾ ᱪᱚᱞᱚ, ᱪᱚᱞᱚ᱾ ᱫᱮᱨᱤ ᱤᱫᱤᱜ ᱠᱟᱱᱟ ᱥᱟᱨ᱾ ᱟᱪᱪᱷᱟ, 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 ᱵᱟᱠᱷᱟᱱ ᱱᱚᱝᱠᱟ ᱛᱮᱜᱮ ᱵᱚᱱ ᱟᱹᱭᱩᱵ ᱜᱚᱫᱟ ᱱᱟᱦᱟᱜ᱾ ᱪᱚᱞᱚ, ᱪᱚᱞᱚ᱾ ᱫᱮᱞᱟ, ᱛᱟᱲᱟᱢ ᱢᱮ ᱢᱟᱥᱮ᱾ ᱦᱮᱸ, ᱛᱟᱲᱟᱢ᱾ ᱢᱟᱲᱟᱝ, ᱢᱟᱲᱟᱝ ᱛᱟᱲᱟᱢ᱾ ᱜᱟᱱᱚᱜᱼᱟ, ᱜᱟᱱᱚᱜᱼᱟ, ᱜᱟᱱᱚᱜᱼᱟ᱾ ᱥᱟᱨ, ᱱᱚᱰᱮ ᱜᱮ, ᱱᱚᱰᱮ ᱜᱮ, ᱦᱮᱸ, ᱱᱚᱰᱮ ᱜᱟᱱᱚᱜᱼᱟ? ᱦᱮᱸ, ᱜᱚᱢᱠᱮ, ᱱᱚᱰᱮ ᱜᱮ᱾ ᱦᱳᱭ, ᱱᱚᱰᱮ ᱜᱮ, ᱱᱚᱰᱮ ᱜᱮ᱾ ᱱᱚᱰᱮ ᱜᱮ᱾ ᱦᱳᱭ᱾ ᱱᱚᱰᱮ ᱜᱮ ᱵᱟ? ᱱᱚᱜᱼᱚ ᱱᱚᱣᱟ ᱡᱤᱱᱤᱥ ᱨᱮ᱾ ᱟᱦᱟ᱾ ᱱᱚᱣᱟ ᱯᱞᱮᱥᱢᱮᱱᱴ ᱨᱮᱜᱮ ᱥᱤᱱᱟᱨᱤ ᱟᱹᱰᱤ ᱴᱷᱤᱠ ᱢᱮᱱᱟᱜᱼᱟ᱾ ᱦᱳᱭ᱾ ᱟᱪᱪᱷᱟ, ᱟᱪᱪᱷᱟ᱾ ᱱᱤᱛᱚᱜᱟᱜ ᱤᱭᱟᱹ ᱫᱚ, ᱦᱳᱭ, ᱦᱳᱭ, ᱦᱳᱭ᱾ ᱠᱤᱛᱟᱹ ᱫᱟᱨᱮ ᱵᱤ ᱩᱴᱷᱟᱹᱣᱟ ᱵᱟ? ᱦᱳᱭ, ᱱᱚᱣᱟ ᱦᱚᱸ ᱩᱴᱷᱟᱹᱜᱼᱟ, ᱱᱚᱣᱟ ᱦᱚᱸ ᱩᱴᱷᱟᱹᱜᱼᱟ᱾ ᱟᱦᱟ᱾ ᱵᱩᱡᱷᱟᱹᱣ? ᱟᱫᱚ ᱱᱚᱣᱟ ᱢᱟ ᱪᱮᱛᱟᱱ ᱞᱟᱛᱟᱨ ᱫᱚ ᱮᱱᱮᱡ ᱫᱚ ᱜᱟᱱᱚᱜᱼᱟ? ᱦᱳᱭ᱾ ᱟᱨᱮ, ᱜᱟᱱᱚᱜᱼᱟ, ᱟᱫᱚ ᱪᱮᱛᱟᱱ ᱞᱟᱛᱟᱨ ᱫᱚ ᱟᱢ ᱫᱚ ᱪᱮᱫ ᱱᱟᱦᱟᱜ ᱱᱚᱰᱮ ᱠᱷᱚᱱᱮᱢ ᱮᱱᱟ ᱟᱢ ᱫᱚ ᱨᱟᱠᱟᱵᱟ? ᱰᱟᱹᱝᱨᱤ ᱜᱮᱭᱟ ᱫᱟᱹᱭ, ᱟᱢ ᱫᱚ ᱩᱥᱩᱞ ᱨᱮ ᱵᱮᱱᱟᱣ, ᱤᱧ ᱫᱚᱧ ᱦᱳᱭ᱾ ᱩᱥᱩᱞ ᱜᱮᱭᱟ, ᱯᱷᱮᱰ ᱨᱮ ᱢᱮᱱᱟᱭᱟ᱾ ᱢᱤᱫ, ᱵᱟᱨ, ᱵᱟᱨ, ᱯᱮ ᱦᱚᱲ ᱠᱚ, ᱩᱱᱤ ᱦᱟᱲᱟᱢ ᱯᱩᱸᱰ ᱵᱚᱦᱚᱜ ᱦᱟᱲᱟᱢ ᱫᱚᱭ ᱚᱠᱟᱭᱮᱱᱟ? ᱥᱟᱨ, ᱥᱟᱨ ᱠᱟᱱᱟᱭ, ᱥᱟᱨ᱾ ᱦᱟᱲᱟᱢ ᱫᱚ ᱵᱟᱝ ᱠᱟᱱᱟᱭ ᱩᱱᱤ ᱫᱚ᱾ ᱚᱠᱚᱭᱟᱜ? ᱥᱟᱨ᱾ ᱚᱠᱚᱭᱟᱜ, ᱚᱠᱚᱭᱟᱜ? ᱪᱮᱞᱮ ᱦᱟᱹᱱᱤ? ᱚᱠᱚᱭ ᱦᱟᱲᱟᱢᱮ ᱢᱮᱛᱟᱫᱤᱧᱟ? ᱚᱠᱚᱭ ᱢᱮᱛᱟᱫᱤᱧᱟ ᱦᱟᱲᱟᱢ? ᱦᱮᱸ? ᱚᱠᱚᱭ ᱢᱮᱛᱟᱫᱤᱧᱟ ᱦᱟᱲᱟᱢ? ᱥᱟᱨ, ᱱᱩᱠᱩ ᱵᱷᱤᱛᱤᱨ ᱨᱮ ᱚᱠᱚᱭ? ᱵᱟᱝᱟ ᱥᱟᱨ, ᱤᱧ ᱫᱚ ᱵᱟᱝᱟ, ᱤᱧ ᱫᱚ ᱵᱟᱝᱟ, ᱤᱧ ᱫᱚ ᱵᱟᱝᱟ, ᱤᱧ ᱫᱚ ᱵᱟᱝᱟ, ᱵᱟᱝᱟ᱾ ᱵᱟᱝᱟ ᱥᱟᱨ᱾ ᱵᱟᱝᱟ, ᱚᱠᱚᱭ ᱪᱚ ᱱᱚᱰᱮ ᱠᱷᱚᱱᱤᱧ ᱟᱸᱡᱚᱢ ᱟᱠᱟᱫ ᱦᱟᱲᱟᱢ ᱚᱠᱚᱭ ᱞᱟᱹᱭ, ᱚᱠᱚᱭ ᱞᱟᱹᱭ ᱠᱮᱜᱼᱟ? ᱚᱠᱚᱭ ᱞᱟᱹᱭ ᱟᱠᱟᱫ ᱵᱟᱲᱟ? ᱦᱮᱸ? ᱟᱫᱚ, ᱤᱧ ᱦᱚᱸ ᱵᱟᱹᱧ ᱵᱟᱲᱟᱭᱟ᱾ ᱟᱫᱚ, ᱢᱟᱥᱟ ᱵᱤᱴᱤ, ᱟᱢ ᱤᱭᱟᱹ ᱢᱮ, ᱨᱚᱲ ᱢᱮ ᱚᱱᱠᱟ᱾ ᱵᱟᱝᱟ ᱥᱟᱨ, ᱤᱧ ᱫᱚ ᱵᱟᱝᱟ᱾ ᱩᱱᱤ ᱦᱟᱲᱟᱢᱮ ᱚᱠᱟᱭᱮᱱᱟ ᱚᱱᱠᱟ? ᱦᱮᱸ, ᱦᱮᱸ᱾ ᱵᱟᱝᱟ, ᱤᱧ ᱫᱚ ᱵᱟᱹᱧ ᱞᱟᱹᱭ ᱠᱟᱜᱼᱟ᱾ ᱩᱱᱤ ᱵᱟᱝ ᱠᱟᱱᱟ, ᱢᱟᱥᱟ ᱵᱤᱴᱤ, ᱟᱢ ᱞᱟᱹᱭ ᱢᱮ᱾ ᱩᱱᱤ ᱦᱟᱲᱟᱢ ᱫᱚᱭ ᱚᱠᱟᱭᱮᱱᱟ? ᱥᱟᱨ, ᱱᱩᱭᱟᱜ ᱟᱲᱟᱝ ᱦᱚᱸ ᱛᱚ ᱚᱱᱠᱟ ᱵᱟᱝ ᱴᱷᱤᱠᱟᱹᱜ ᱠᱟᱱᱟ᱾ ᱟᱢ ᱞᱟᱹᱭ ᱢᱮ, ᱟᱢ ᱞᱟᱹᱭ ᱢᱮ᱾ ᱦᱮᱸ? ᱟᱢ᱾ ᱱᱩᱭ ᱦᱟᱲᱟᱢ ᱫᱚ ᱚᱠᱟᱭᱮᱱᱟ? ᱦᱮᱸ, ᱩᱱᱤ ᱦᱚᱸ ᱵᱟᱝ ᱠᱟᱱᱟ᱾ ᱢᱟ, ᱟᱹᱵᱤᱱ ᱞᱟᱹᱭ ᱵᱤᱱ᱾ ᱥᱟᱨ, ᱟᱹᱞᱤᱧ? ᱦᱮᱸ? ᱱᱩᱭ ᱦᱟᱲᱟᱢ ᱫᱚ ᱚᱠᱟᱭᱮᱱᱟ? ᱩᱦᱩᱸ, ᱟᱢᱟᱜ ᱦᱚᱸ ᱵᱟᱝ ᱠᱟᱱᱟ, ᱚᱠᱚᱭ? ᱱᱩᱭ ᱦᱟᱲᱟᱢ ᱫᱚ ᱚᱠᱟᱭᱮᱱᱟ? ᱩᱦᱩᱸ, ᱟᱢᱟᱜ ᱦᱚᱸ ᱵᱟᱝ ᱠᱟᱱᱟ᱾ ᱥᱟᱨ, ᱱᱩᱭᱟᱜ ᱦᱚᱸ ᱵᱟᱝ᱾ ᱟᱢ? ᱱᱩᱭ ᱦᱟᱲᱟᱢ ᱫᱚ ᱚᱠᱟᱭᱮᱱᱟ? ᱩᱦᱩᱸ᱾ ᱭᱟ, ᱚᱱᱟ ᱵᱟᱝ, ᱠᱟᱹᱴᱤᱡ ᱱᱟᱥᱮᱱᱟᱜ ᱢᱚᱴᱟ ᱫᱷᱟᱨᱟ, ᱩᱱᱟᱹᱜ ᱢᱚᱴᱟ ᱦᱚᱸ᱾ ᱚᱱᱟ ᱫᱚ ᱡᱟᱦᱟᱸ ᱠᱟᱱ ᱜᱮ᱾ ᱵᱟᱝ, ᱦᱟᱲᱟᱢ ᱪᱮᱫᱟᱜ ᱯᱮ ᱢᱤᱛᱟᱹᱧᱟ ᱤᱧ? ᱥᱟᱨ, ᱱᱩᱠᱩ ᱡᱟᱦᱟᱸᱭ ᱜᱮᱠᱚ, ᱥᱟᱨ, ᱟᱯᱮᱧ ᱟᱹᱥᱩᱞᱮᱫ ᱯᱮ ᱫᱚ᱾ ᱥᱟᱨ, ᱠᱟᱹᱴᱤᱡ ᱪᱩᱞᱩᱝ ᱞᱟᱹᱭ ᱞᱮ᱾ ᱥᱟᱨ, ᱤᱠᱟᱹ ᱠᱟᱠᱚ ᱵᱤᱱ, ᱡᱟᱦᱟᱸᱭ ᱜᱮᱠᱚ ᱞᱟᱹᱭ ᱠᱟᱜ, ᱵᱷᱩᱞ ᱛᱮᱠᱚ ᱞᱟᱹᱭ ᱠᱟᱜ, ᱟᱫᱚ ᱵᱟᱠᱚ ᱞᱟᱹᱭᱟ, ᱥᱟᱨ᱾ ᱦᱳᱭ, ᱥᱟᱨ, ᱤᱭᱟᱹ ᱠᱟᱠᱚ ᱵᱤᱱ, ᱥᱟᱨ᱾ ᱥᱟᱨ, ᱟᱨ ᱥᱩᱴᱤᱝ ᱵᱚᱱ ᱟᱨᱟᱢᱵᱚ ᱛᱚᱨᱟᱭᱟ, ᱥᱟᱨ, ᱥᱟᱨ, ᱞᱳᱠᱮᱥᱚᱱ ᱴᱟᱭᱤᱢ ᱚᱱᱟ ᱵᱮᱲᱟ ᱤᱭᱟᱹᱜ ᱠᱟᱱᱟ, ᱥᱟᱨ᱾ ᱦᱳᱭ, ᱥᱟᱨ᱾ ᱵᱟᱝ, ᱤᱧ ᱛᱚᱵᱮ ᱛᱮᱦᱮᱧ ᱥᱩᱴᱤᱝ ᱢᱩᱪᱟᱹᱫ ᱠᱟᱛᱮ ᱨᱮᱦᱚᱸᱧ ᱠᱩᱞᱤ ᱨᱩᱣᱟᱹᱲ ᱯᱮᱭᱟ ᱱᱟᱦᱟᱜ ᱫᱚ᱾ ᱦᱮᱸ, ᱥᱟᱨ, ᱚᱱᱟ ᱫᱚ ᱵᱮᱠᱜᱨᱟᱣᱩᱱᱰ ᱠᱷᱚᱱᱟᱜ ᱟᱣᱟᱡᱽ ᱦᱮᱡ ᱟᱠᱟᱱᱟ, ᱱᱚᱣᱟ ᱫᱚ ᱟᱵᱚ ᱵᱷᱤᱛᱨᱤ ᱫᱚ ᱵᱟᱝ᱾ ᱟᱵᱚ ᱵᱷᱤᱛᱨᱤ ᱠᱷᱚᱱᱟᱜ ᱵᱟᱝ ᱜᱮ, ᱥᱟᱨ᱾ ᱥᱟᱨ, ᱱᱩᱠᱩ ᱧᱮᱧᱮᱞ ᱠᱚ ᱦᱚᱸ ᱥᱮ ᱥᱟᱨ, ᱚᱠᱚᱭ ᱠᱚ ᱦᱟᱱᱛᱮ ᱨᱮᱠᱚ ᱢᱮᱱ ᱟᱠᱟᱜᱼᱟ? ᱮ ᱥᱟᱨ, ᱟᱫᱚ ᱦᱟᱱᱛᱮ ᱨᱮ ᱟᱹᱵᱤᱱ ᱫᱚ ᱫᱩᱲᱩᱵ ᱦᱟᱛᱟᱲᱚᱜ ᱵᱤᱱ, ᱟᱞᱮ ᱞᱮ ᱟᱨᱟᱢᱵᱚ ᱜᱚᱫ ᱞᱮᱜᱮ᱾ ᱵᱩᱡᱷᱟᱹᱣ? ᱟᱫᱚ ᱧᱮᱧᱮᱞ ᱦᱚᱲ ᱯᱮ ᱜᱟᱱᱟ ᱥᱮ ᱵᱟᱯᱮ ᱜᱟᱱᱟ? ᱤᱧ ᱵᱟᱝ ᱛᱮᱯᱮ ᱜᱟᱱᱟ? ᱜᱟᱱᱟᱞᱮ ᱱᱟᱦᱟᱜ ᱢᱮᱱᱟᱭ ᱛᱟᱹᱞᱤᱧᱟ ᱰᱟᱭᱨᱮᱠᱥᱚᱱ ᱮᱢ ᱞᱟᱹᱜᱤᱫ ᱫᱚ᱾ ᱥᱟᱨ, ᱟᱹᱞᱤᱧ ᱢᱮᱱᱟᱜ ᱞᱤᱧ ᱫᱚ᱾ ᱦᱳᱭ᱾ ᱦᱳᱭ, ᱵᱷᱚᱨᱥᱟ ᱢᱟ ᱢᱮᱱᱟᱜ ᱜᱮᱭᱟ, ᱟᱫᱚ ᱱᱚᱜᱼᱚ ᱱᱚᱝᱠᱟᱱ ᱯᱟᱜᱽᱞᱤ ᱠᱚᱠᱚ ᱦᱮᱡ ᱟᱠᱟᱱᱟ, ᱩᱱᱤ ᱯᱟᱜᱽᱞᱤ ᱜᱮᱵᱤᱱ ᱜᱟᱱ ᱦᱚᱪᱚ ᱫᱟᱲᱮᱭᱟᱜᱼᱟ ᱥᱮ ᱵᱟᱝ? ᱮᱱᱟ ᱠᱷᱚᱱ ᱵᱮᱴᱮᱡ ᱵᱮᱴᱮᱡ᱾ ᱵᱟᱝᱟ ᱥᱟᱨ, ᱵᱟᱹᱧ ᱯᱟᱜᱽᱞᱤᱭᱟ᱾ ᱦᱮᱸ? ᱵᱟᱭ ᱯᱟᱜᱽᱞᱤ, ᱵᱟᱝᱟ ᱥᱟᱨ, ᱵᱟᱭ ᱯᱟᱜᱽᱞᱤ, ᱜᱟᱱᱟᱭ᱾ ᱥᱟᱨ, ᱜᱟᱱ ᱦᱚᱪᱚᱭᱮᱭᱟᱞᱤᱧ᱾ ᱜᱟᱱ ᱜᱮ᱾ ᱟᱪᱪᱷᱟ, ᱴᱷᱤᱠ ᱜᱮᱭᱟ᱾ ᱦᱳᱭ, ᱢᱟ, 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 ᱥᱩᱴᱤᱝ ᱯᱮ᱾ ᱦᱮᱸ᱾ ᱦᱟᱱᱛᱮ ᱠᱷᱚᱱᱤᱧ ᱠᱚᱭᱚᱜ ᱠᱟᱜ ᱯᱮᱭᱟ᱾ ᱦᱮᱸ, ᱥᱟᱨ᱾ ᱦᱳᱭ᱾ ᱚᱱᱟ ᱢᱟᱱᱮ ᱱᱩᱭ ᱠᱚᱲᱟ ᱜᱤᱫᱽᱨᱟᱹ ᱫᱚ ᱦᱟᱛᱟᱣ ᱜᱚᱫ ᱢᱮᱭᱟ ᱫᱚ᱾ ᱤᱧ ᱫᱚᱧ ᱛᱤᱸᱜᱩ᱾ ᱪᱮᱫᱟᱜ ᱚᱱᱟ ᱢᱮᱱᱮᱜᱼᱟ, ᱟᱹᱛᱷᱟᱹᱲᱤ ᱠᱟᱛᱷᱟ ᱦᱮᱱᱟᱜᱼᱟ? ᱟᱹᱛᱷᱟᱹᱲᱤ, ᱚᱱᱟ ᱪᱮᱫᱟᱜ ᱢᱮᱱᱮᱜᱼᱟ? ᱟᱹᱛᱷᱟᱹᱲᱤ ᱜᱮᱯᱮ ᱢᱮᱢᱮᱱᱟ᱾ ᱟᱲᱟᱝ ᱤᱧ ᱵᱚᱫᱚᱞ ᱠᱮᱫ ᱛᱮ ᱵᱟᱭ ᱫᱷᱚᱨᱟᱣ ᱞᱮᱫ᱾ ᱵᱟᱭ ᱫᱷᱚᱨᱟᱣ ᱞᱮᱫ ᱢᱮᱭᱟ᱾ ᱟᱢ ᱛᱚᱨᱦᱚ ᱞᱟᱡ ᱵᱟᱹᱭᱡᱩ ᱫᱚᱠᱚ ᱮᱢᱟᱢ ᱠᱮᱭᱟ ᱛᱮᱦᱮᱧ᱾ ᱤᱧ ᱵᱚᱛᱚᱨᱱᱟ, ᱟᱢᱮᱢ ᱨᱚᱲ ᱫᱮ ᱵᱚᱱ ᱥᱴᱟᱨᱴ ᱞᱮᱜᱮ᱾ ᱦᱳᱭ᱾ ᱫᱮ ᱫᱟᱠᱟ ᱠᱚ ᱨᱮᱸᱜᱮᱡ ᱠᱮᱢᱮᱨᱟ, ᱪᱟᱵᱟ ᱠᱮᱢᱮᱨᱟ, ᱠᱮᱫᱟ᱾ Camera, camera. ᱥᱮ ᱡᱚᱢ ᱠᱟᱛᱮᱫ ᱵᱚᱱ ᱠᱚᱨᱟᱣᱟ᱾ ᱵᱟᱝ, ᱵᱟᱝ᱾ ᱡᱚᱢ ᱠᱟᱛᱮᱫ᱾ ᱱᱤᱛ ᱠᱷᱚᱱᱟᱜ ᱜᱮᱢ ᱡᱚᱢ ᱜᱚᱫᱟ ᱠᱚᱢ᱾ ᱟᱹᱣᱨᱤ ᱟᱨᱟᱢᱵᱚ᱾ ᱠᱮᱢᱮᱨᱟ, ᱠᱮᱢᱮᱨᱟ, ᱥᱟᱨ, ᱠᱮᱢᱮᱨᱟ᱾ ᱤᱧ ᱫᱚ ᱛᱟᱞᱟ ᱨᱮ, ᱦᱳᱭ᱾ ᱤᱧ ᱫᱚ ᱦᱟᱸᱜ ᱠᱚ ᱧᱮᱞᱤᱧᱟ᱾ ᱦᱳᱭ᱾ ᱦᱳᱭ, ᱧᱮᱞ ᱢᱮᱭᱟ ᱠᱚ, ᱮᱱᱮᱡ ᱮᱢ ᱜᱟᱱᱟ ᱛᱚ, ᱫᱟᱹᱭ? ᱜᱟᱱ ᱜᱤᱭᱟᱹᱧ᱾ ᱢᱟ ᱥᱮ, ᱰᱟᱸᱰᱟ ᱵᱷᱟᱹᱜᱤ ᱴᱷᱤᱠ ᱜᱟᱱ ᱢᱮᱱᱟᱜᱼᱟ, ᱤᱧ ᱟᱹᱜᱩ ᱠᱟᱜ ᱢᱮ, ᱡᱮᱢᱚᱱ ᱟᱞᱚᱧ ᱚᱯᱚᱢᱟᱱᱚᱜ ᱢᱟ᱾ ᱵᱟᱢ ᱚᱯᱚᱢᱟᱱᱚᱜᱼᱟ᱾ ᱟᱞᱚ ᱥᱟᱯᱮ ᱠᱚ, ᱦᱟᱯᱮ᱾ ᱦᱮᱸ᱾ ᱵᱮᱜᱽ ᱠᱚ ᱠᱟᱹᱴᱤᱡ ᱤᱧ ᱫᱚᱦᱚ ᱧᱚᱜ ᱞᱮᱜᱮ᱾ ᱥᱟᱨ, ᱨᱮᱰᱤ ᱛᱟᱞᱟᱝ ᱤᱧ, ᱥᱟᱨ᱾ ᱨᱮᱰᱤ? ᱦᱮᱸ᱾ ᱚ, ᱦᱟᱯᱮ ᱭᱟ, ᱵᱮᱜᱽ ᱦᱟᱯᱮ ᱥᱟᱨ ᱤᱧ ᱫᱚᱦᱚᱭᱮᱫᱼᱟ᱾ ᱦᱮᱸ᱾ ᱦᱚᱸ, ᱧᱮᱞ ᱯᱮ, ᱱᱚᱣᱟ ᱵᱤᱴ ᱱᱟᱜ ᱯᱨᱚᱛᱷᱚᱢ ᱧᱮᱞ ᱯᱮ, ᱵᱩᱡᱷᱟᱹᱣ? ᱦᱳᱭ᱾ 1, 2, 3, 4, 5, 6, 7, 8᱾ ᱵᱩᱡᱷᱟᱹᱣ? ᱚᱠᱚᱭ ᱜᱟᱹᱫᱩᱡ ᱦᱩᱭᱩᱜ ᱛᱮ? ᱜᱟᱹᱫᱩᱡ ᱫᱚ ᱵᱟᱝ, ᱱᱚᱣᱟ ᱫᱚ ᱵᱤᱴ ᱠᱟᱱᱟ᱾ ᱢᱟᱲᱟᱝ ᱦᱟᱯᱮ᱾ ᱚᱠᱚᱭ ᱜᱟᱹᱫᱩᱡ? ᱢᱟᱲᱟᱝ ᱧᱮᱞ ᱴᱷᱤᱠᱟᱹ ᱞᱮᱯᱮ, ᱛᱟᱨᱯᱚᱨᱮ ᱱᱟᱦᱟᱜ ᱞᱟᱹᱭ ᱯᱮ᱾ ᱡᱚᱛᱚ ᱯᱮ ᱠᱚᱭᱚᱜ ᱠᱟᱜ, ᱡᱟᱸᱜᱟ ᱠᱚ, ᱛᱤ ᱠᱚ, ᱜᱚᱴᱟ ᱯᱮ ᱠᱚᱭᱚᱜ ᱠᱟᱜ᱾ ᱟᱪᱪᱷᱟ, ᱟᱪᱪᱷᱟ᱾ ᱱᱚᱛᱮ ᱜᱟᱹᱫᱩᱡ ᱢᱟᱲᱟᱝ, ᱦᱮᱸ? ᱤᱱᱟᱹ ᱛᱟᱭᱚᱢ? ᱤᱱᱟᱹ ᱛᱟᱭᱚᱢ ᱱᱟᱦᱟᱜ ᱤᱧ ᱞᱟᱹᱭᱟ᱾ ᱦᱳᱭ, ᱞᱟᱹᱭᱟ ᱱᱟᱦᱟᱜ᱾ ᱞᱟᱹᱭᱟᱹᱧ᱾ ᱦᱮᱸ᱾ 1, 2, 3, 4, 5, 6, 7, 8, ᱪᱚᱞᱚ, ᱠᱚᱱᱴᱤᱱᱤᱭᱩ᱾ 9, 10, 11, 12᱾ ᱦᱮᱸ, ᱪᱚᱞᱚ᱾ ᱛᱟᱨᱯᱚᱨᱮ? ᱦᱮᱸ᱾ ᱪᱮᱫ ᱮᱢ ᱠᱚᱭᱚᱜ? ᱦᱮᱸ? ᱪᱮᱫ ᱮᱢ ᱠᱚᱭᱚᱜ ᱠᱟᱜ? ᱡᱤᱱᱤᱥᱴᱟ᱾ ᱡᱤᱱᱤᱥᱴᱟ? ᱡᱤᱱᱤᱥᱴᱟ ᱫᱚ ᱪᱮᱫ? ᱢᱮᱱᱫᱚ, ᱢᱟᱱᱮ, ᱡᱤᱱᱤᱥᱴᱟ ᱚᱠᱟ ᱞᱮᱠᱟ ᱦᱩᱭᱩᱜ ᱠᱟᱱᱟ, ᱚᱱᱟᱧ ᱠᱚᱭᱚᱜ ᱠᱟᱱᱟ᱾ ᱱᱚᱜᱼᱚᱭ ᱱᱚᱣᱟᱧ ᱞᱮᱠᱷᱟᱭᱮᱫ ᱛᱟᱦᱮᱸᱫ, ᱟᱫᱚᱧ ᱵᱚᱱᱫ ᱮᱱᱟ᱾ ᱦᱳᱭ, ᱚᱱᱟ ᱛᱟᱞᱟ ᱨᱮ᱾ ᱵᱚᱱᱫᱚ ᱦᱩᱭᱩᱜ ᱠᱟᱱᱟ᱾ ᱢᱟᱱᱮ, ᱱᱚᱜᱼᱚᱭ ᱵᱤᱱ ᱦᱤᱞᱟᱹᱣ ᱠᱮᱫ ᱫᱚ, ᱛᱤᱱᱟᱹᱜ ᱫᱷᱟᱣ ᱞᱤᱧ ᱦᱤᱞᱟᱹᱣ ᱦᱚᱪᱚᱭᱟ? ᱦᱳᱭ, ᱚᱱᱟ ᱛᱟᱭᱚᱢ ᱥᱮᱫ ᱠᱷᱚᱱ ᱵᱟᱵᱤᱱ ᱵᱩᱡᱷᱟᱹᱣ ᱫᱟᱲᱮᱭᱟᱫᱟ? ᱦᱮᱸ᱾ ᱥᱟᱢᱟᱝ ᱥᱮᱫ ᱠᱷᱚᱱ ᱱᱤᱛᱚᱜ ᱤᱧ ᱟᱹᱪᱩᱨᱚᱜ ᱠᱟᱱᱟ, ᱧᱮᱞ ᱢᱮ᱾ ᱚ, ᱥᱟᱨ, ᱥᱟᱢᱱᱟ ᱠᱷᱚᱱ ᱫᱚ 11, 12 ᱛᱚ ᱦᱟᱱᱛᱮ ᱫᱚ ᱦᱟᱸᱜ ᱴᱷᱤᱠᱟᱹ᱾ ᱥᱟᱢᱟᱝ ᱠᱷᱚᱱ ᱦᱚᱸ ᱚᱱᱠᱟ ᱜᱮ ᱧᱮᱞᱚᱜ ᱛᱮ? ᱦᱮᱸ? ᱚᱱᱠᱟ ᱜᱮ ᱧᱮᱞᱚᱜ᱾ ᱦᱚᱸ, ᱚᱱᱠᱟ ᱤᱧ ᱱᱚᱰᱮ ᱚᱠᱟ ᱞᱮᱠᱟᱧ ᱦᱤᱞᱟᱹᱣᱟ, ᱦᱮᱸ᱾ ᱚᱱᱟ ᱦᱚᱸ ᱱᱟᱜ ᱟᱹᱵᱤᱱ ᱵᱟᱝᱟ, ᱮᱱᱟᱝ ᱢᱟ ᱯᱟᱹᱪᱷᱞᱟᱹ ᱥᱮᱱ ᱛᱮᱵᱤᱱ ᱦᱤᱞᱟᱹᱣ ᱠᱮᱫ᱾ ᱦᱳᱭ᱾ ᱚᱱᱟ ᱫᱚ ᱱᱚᱝᱠᱟ ᱟᱠᱟᱱᱟᱹᱧ᱾ ᱦᱮᱸ᱾ ᱚᱱᱟ ᱫᱚ ᱤᱧ ᱫᱚ ᱱᱟᱦᱟᱜ ᱴᱷᱤᱠ ᱜᱮ ᱱᱟᱦᱟᱜ ᱤᱧ ᱵᱩᱡᱷᱟᱹᱣᱮᱫᱼᱟ᱾ ᱦᱚᱸ, ᱦᱚᱸ᱾ ᱟᱨ ᱱᱤᱛᱚᱜ ᱫᱚ ᱚᱰᱚ ᱟᱵᱚ ᱵᱩᱡᱷᱟᱹᱣ ᱠᱮᱫ ᱠᱷᱟᱹᱛᱤᱨ ᱛᱮ ᱱᱟᱛᱮ ᱱᱟᱦᱟᱜ ᱤᱧ ᱟᱹᱪᱩᱨᱚᱜ ᱠᱟᱱᱟ᱾ ᱦᱚᱸ, ᱢᱟ ᱛᱚᱵᱮ᱾ ᱵᱩᱡᱷᱟᱹᱣ? ᱠᱷᱟᱹᱞᱤ 11, 12 ᱵᱟᱨᱭᱟ ᱵᱤᱴ, ᱦᱮᱞᱟ? ᱦᱚᱸ᱾ ᱟᱯᱮ ᱫᱚᱯᱮ ᱴᱷᱤᱠᱟᱹᱭᱟ ᱛᱚ? ᱦᱚᱸ᱾ ᱦᱚᱸ, ᱧᱮᱞ ᱯᱮ ᱱᱚᱜᱼᱚᱭ᱾ ᱦᱮᱸ᱾ 11, 12᱾ 11, 12᱾ 11, 12᱾ ᱦᱚᱸ᱾ ᱟᱪᱪᱷᱟ ᱥᱟᱨ, ᱴᱷᱤᱠ ᱜᱮᱭᱟ᱾ ᱢᱟᱱᱮ ᱰᱟᱸᱰᱟ ᱩᱸᱜᱩᱫ ᱧᱚᱜ ᱠᱟᱛᱮ ᱱᱚᱣᱟ ᱦᱤᱞᱟᱹᱣ ᱦᱩᱭᱩᱜᱼᱟ᱾ ᱱᱚᱣᱟ ᱡᱤᱱᱤᱥᱴᱟ ᱱᱟ, ᱱᱚᱣᱟ ᱡᱤᱱᱤᱥᱴᱟ ᱦᱤᱞᱟᱹᱣ ᱧᱚᱜ ᱱᱚᱛᱮ, ᱱᱚᱛᱮ᱾ ᱱᱚᱣᱟ ᱡᱤᱱᱤᱥᱴᱟ ᱦᱤᱞᱟᱹᱣ, ᱵᱩᱡᱷᱟᱹᱣ ᱥᱮ? ᱦᱮᱸ, ᱦᱮᱸ᱾ ᱢᱟᱱᱮ ᱚᱱᱟ ᱫᱚ ᱥᱮᱨᱮᱧ ᱥᱟᱞᱟᱜ ᱛᱮ᱾ ᱦᱳᱭ, ᱥᱮᱨᱮᱧ ᱫᱚ ᱦᱩᱭᱩᱜ ᱠᱟᱱᱟ, ᱥᱮᱨᱮᱧ ᱫᱚ ᱦᱩᱭᱩᱜ ᱠᱟᱱᱟ᱾ ᱦᱚᱸ᱾ ᱟᱭᱳᱭ ᱮᱜᱮᱨᱤᱧ, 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 ᱵᱟᱵᱟᱭ ᱨᱚᱦᱮᱫ ᱤᱧ, ᱨᱚᱦᱮᱫ ᱤᱧ, ᱨᱚᱦᱮᱫ ᱤᱧ, ᱥᱩᱨᱩ ᱵᱟᱹᱞᱤ, ᱥᱩᱨᱩ ᱵᱟᱹᱞᱤ᱾ ᱵᱩᱡᱷᱟᱹᱣ? ᱦᱳᱭ᱾ ᱥᱩᱨᱩ ᱵᱟᱹᱞᱤ, ᱥᱩᱨᱩ ᱵᱟᱹᱞᱤ᱾ ᱛᱟᱯᱚᱨᱮ? ᱦᱮᱸ, ᱛᱟᱯᱚᱨᱮ ᱡᱷᱩᱲ ᱫᱟᱱᱟᱝ ᱨᱮ ᱟᱵᱚ ᱫᱚ ᱩᱠᱩ ᱮᱱᱮᱡ᱾ ᱵᱩᱡᱷᱟᱹᱣ ᱠᱮᱫᱟ ᱯᱮ? ᱱᱚᱜᱼᱚᱭ, ᱡᱷᱩᱲ ᱫᱟᱱᱟᱝ ᱨᱮ ᱱᱟᱢᱟ ᱫᱚ ᱩᱠᱩ ᱮᱱᱮᱡ᱾ ᱵᱩᱡᱷᱟᱹᱣ? ᱜᱟᱱᱚᱜᱼᱟ ᱛᱚ? ᱜᱟᱱᱚᱜᱼᱟ, ᱜᱟᱱᱚᱜᱼᱟ᱾ ᱟᱫᱚ ᱜᱚᱢᱠᱮ, ᱠᱮᱢᱮᱨᱟᱢᱮᱱ ᱢᱟ ᱵᱟᱭ ᱯᱷᱳᱠᱟᱥ ᱮᱫ᱾ ᱤᱧᱤᱧ ᱫᱮᱠᱷᱟᱣ ᱩᱛᱟᱹᱨ᱾ ᱚᱱᱟ ᱫᱚ ᱟᱫᱚ ᱱᱤᱛᱚᱜ ᱫᱚ ᱱᱟᱜ ᱨᱤᱦᱟᱨᱥᱮᱞ᱾ ᱫᱮᱠᱷᱟᱣ ᱩᱛᱟᱹᱨᱤᱧ ᱥᱮ᱾ ᱦᱚᱸ, ᱫᱮᱠᱷᱟᱣ ᱛᱚ, ᱢᱟᱥᱮ ᱥᱟᱨ᱾ ᱢᱤᱢᱤᱫ ᱦᱚᱲ ᱛᱮ ᱵᱟᱥᱟ᱾ ᱚᱱᱟ ᱛᱟᱞᱟᱧ ᱥᱟᱨ᱾ ᱦᱚᱸ, ᱥᱟᱨ, ᱵᱟᱵᱟ ᱥᱟᱨ, ᱢᱤᱢᱤᱫ ᱦᱚᱲ ᱛᱮ᱾ ᱵᱟᱝᱟ, ᱢᱟᱲᱟᱝ ᱱᱩᱭᱟᱜ, ᱱᱩᱭ ᱢᱟᱲᱟᱝ ᱤᱧ ᱫᱚ ᱛᱟᱞᱟ ᱱᱟ, ᱤᱧ ᱫᱚ ᱢᱟᱲᱟᱝ ᱥᱮ᱾ ᱱᱩᱭ ᱫᱚ ᱱᱟ ᱦᱤᱨᱳᱭᱤᱱ ᱫᱚ᱾ ᱚᱱᱠᱟ ᱯᱟᱫᱟᱨ ᱯᱩᱛᱩᱨ ᱟᱞᱚ ᱠᱚ ᱟᱯᱮ ᱦᱚᱸ ᱠᱚᱨᱟᱣ ᱯᱮ, ᱤᱧ ᱪᱟᱞᱟᱜ᱾ HD ᱜᱮᱠᱚ ᱧᱮᱞ ᱜᱚᱫᱚᱜ ᱢᱟ᱾ ᱦᱮᱸ, ᱢᱟᱲᱟᱝ ᱧᱚᱜ ᱢᱮ ᱛᱚᱵᱮ, ᱢᱟᱲᱟᱝ ᱧᱚᱜ ᱢᱮ᱾ ᱥᱟᱨ, ᱟᱨᱟᱢᱵᱚ ᱠᱮᱫ᱾ ᱢᱟ ᱥᱟᱨ, ᱢᱟ ᱥᱟᱨ, ᱟᱡ ᱜᱮ ᱢᱟᱲᱟᱝ ᱦᱟᱸᱜ ᱢᱟ᱾ ᱦᱚᱸ, ᱦᱚᱸ᱾ ᱦᱳᱭ, ᱛᱟᱨᱯᱚᱨᱮ ᱱᱟᱜ ᱟᱹᱞᱤᱧᱟᱜ᱾ ᱢᱟ, ᱛᱤᱸᱜᱩᱱ ᱯᱮ, ᱛᱟᱨᱯᱚᱨᱮ ᱱᱟᱜ ᱟᱡᱟᱜ ᱟᱫᱚ᱾ ᱢᱟ᱾ ᱵᱮᱥ ᱴᱷᱤᱠ, ᱛᱤᱸᱜᱩᱱ᱾ ᱛᱟᱨᱯᱚᱨᱮ ᱱᱟᱜ ᱢᱤᱫ ᱛᱮᱵᱚᱱ ᱠᱚᱨᱟᱣᱟ ᱥᱮ? ᱵᱟᱝ ᱱᱟ, ᱟᱢ ᱢᱟᱲᱟᱝ᱾ ᱤᱧ ᱢᱟᱲᱟᱝ᱾ ᱦᱳᱭ, ᱱᱟ᱾ ᱪᱚᱞᱚ᱾ ᱛᱟᱨᱯᱚᱨᱮ ᱟᱭᱳ ᱮᱜᱮᱨᱤᱧ, ᱮᱜᱮᱨᱤᱧ, ᱮᱜᱮᱨᱤᱧ᱾ ᱦᱮᱸ᱾ ᱵᱟᱵᱟ ᱨᱚᱦᱮᱫ ᱤᱧ, ᱨᱚᱦᱮᱫ ᱤᱧ, ᱨᱚᱦᱮᱫ ᱤᱧ᱾ ᱛᱟᱨᱯᱚᱨᱮ ᱥᱩᱨᱩ ᱵᱟᱹᱞᱤ, ᱥᱩᱨᱩ ᱵᱟᱹᱞᱤ᱾ ᱡᱷᱩᱲ ᱫᱟᱱᱟᱝ ᱨᱮ ᱱᱟᱢᱟ ᱫᱚ ᱩᱠᱩ ᱪᱩ, ᱩᱠᱩ ᱮᱱᱮᱡ᱾ ᱩᱠᱩ ᱮᱱᱮᱡ᱾ ᱵᱩᱡᱷᱟᱹᱣ? ᱪᱚᱞᱚ᱾ ᱢᱩᱠᱷᱚᱥᱛᱚ ᱠᱟᱜ ᱢᱮ ᱱᱟ ᱥᱮᱨᱮᱧ᱾ ᱦᱮᱸ? ᱞᱤᱯᱥᱤ ᱫᱚᱨᱠᱟᱨ ᱱᱟ᱾ ᱦᱟᱯᱮ, ᱦᱟᱯᱮ, ᱞᱟᱹᱭ ᱢᱮ ᱱᱟ᱾ ᱞᱤᱯᱥᱤ ᱞᱟᱸᱫᱟ ᱥᱟᱝ ᱛᱮ ᱱᱟ᱾ ᱨᱮᱰᱤ ᱢᱮ? ᱨᱮᱰᱤ? ᱦᱮᱸ, ᱦᱮᱸ᱾ ᱦᱮᱸ᱾ ᱰᱤᱞ ᱪᱟᱵᱟ ᱦᱩᱭᱱᱟ᱾ ᱰᱟᱸᱰᱟ᱾ ᱮᱠᱥᱚᱱ᱾ ᱦᱚᱸ᱾ ᱟᱭᱳᱭ ᱮᱜᱮᱨᱤᱧ, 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 ᱵᱟᱵᱟᱭ ᱨᱚᱦᱮᱫ ᱤᱧ, ᱨᱚᱦᱮᱫ ᱤᱧ, ᱨᱚᱦᱮᱫ ᱤᱧ, ᱥᱩᱨᱩ ᱵᱟᱹᱞᱤ, ᱥᱩᱨᱩ ᱵᱟᱹᱞᱤ, ᱩᱠᱩ ᱡᱷᱩᱲ ᱫᱟᱱᱟᱝ ᱨᱮ ᱟᱢ ᱫᱚ ᱩᱠᱩ ᱮᱱᱮᱡ᱾ ᱠᱚᱴ, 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 ᱠᱚᱴ᱾ ᱮ ᱫᱟᱹᱭ, ᱟᱢ ᱡᱮ ᱵᱤᱴᱮᱢ ᱢᱟᱨᱟᱭ, ᱟᱞᱮ ᱫᱚ ᱪᱤᱠᱟᱹ ᱛᱮᱞᱮ ᱥᱤᱠᱷᱟᱹᱣ ᱛᱟᱢᱟ ᱦᱮᱱᱟ? ᱟᱪᱪᱷᱟ, ᱱᱚᱣᱟ ᱫᱚ ᱪᱮᱫ? ᱯᱩᱪᱤᱢ ᱮᱱᱮᱡ ᱠᱟᱱᱟ ᱥᱮ ᱪᱮᱫ? ᱚᱱᱟ ᱵᱤᱱ ᱫᱮᱠᱷᱟᱣ ᱠᱮᱫ ᱫᱚ᱾ ᱟᱨᱮ, ᱚᱱᱟ ᱫᱚ ᱛᱤᱱᱟᱹᱜ ᱥᱢᱩᱛᱷ, ᱟᱢ ᱫᱚ ᱠᱩᱲᱤ ᱦᱚᱯᱚᱱ ᱠᱟᱱᱟᱢ, ᱚᱱᱟ ᱵᱤᱴ ᱵᱟᱢ ᱟᱹᱜᱩ ᱫᱟᱲᱮᱭᱟᱜ ᱠᱟᱱᱟ᱾ ᱚᱱᱟ ᱡᱤᱱᱤᱥᱴᱟ ᱵᱟᱝ ᱦᱤᱞᱟᱹᱣ ᱫᱟᱲᱮᱭᱟᱜ ᱠᱟᱱᱟ ᱯᱩᱨᱟᱹ ᱥᱮ? ᱟᱹᱰᱤ ᱪᱚᱨᱚᱠ᱾ ᱱᱚᱜᱼᱚᱭ ᱥᱩᱨᱩ ᱵᱟᱹᱞᱤ, ᱥᱩᱨᱩ ᱵᱟᱹᱞᱤ᱾ ᱵᱩᱡᱷᱟᱹᱣ? ᱦᱳᱭ, ᱦᱳᱭ, ᱚᱱᱮ ᱚᱱᱟ ᱦᱩᱭᱩᱜ᱾ ᱱᱚᱣᱟ ᱡᱤᱱᱤᱥᱴᱟ ᱠᱟᱹᱴᱤᱡ ᱢᱩᱵᱷᱤᱝ, ᱢᱩᱵᱷᱤᱝ ᱢᱟᱱᱮ ᱜᱚᱦᱚᱲᱤᱧ ᱢᱮᱥᱮ ᱱᱟ, ᱜᱚᱦᱚᱲᱤᱧ ᱢᱮᱥᱮ ᱱᱟ᱾ ᱢᱟ, ᱟᱢ ᱱᱚᱛᱮ ᱜᱚᱦᱚᱲᱤᱧ ᱢᱮ᱾ ᱦᱮᱸ᱾ ᱥᱩᱨᱩ ᱵᱟᱹᱞᱤ, ᱥᱩᱨᱩ ᱵᱟᱹᱞᱤ, ᱦᱳᱭ᱾ ᱥᱩᱨᱩ ᱵᱟᱹᱞᱤ᱾ ᱟᱹᱵᱤᱱ ᱫᱚ ᱱᱟᱦᱟᱜ ᱩᱱ ᱡᱚᱠᱷᱚᱱ ᱫᱚ ᱵᱟᱵᱤᱱ ᱥᱟᱨᱮᱭᱟ᱾ ᱵᱟᱹᱞᱤᱧ ᱥᱟᱨᱮᱭᱟ᱾ ᱚᱦᱚᱸ᱾ ᱮ ᱥᱟᱨ, ᱱᱩᱭ ᱫᱚ ᱞᱟᱡ ᱛᱮ ᱟᱠᱚᱴᱚᱜ ᱠᱟᱱᱟᱭ᱾ ᱞᱟᱡ, ᱱᱩᱭ ᱫᱚ ᱵᱟᱭ ᱜᱟᱱᱚᱜᱼᱟ ᱛᱚ᱾ ᱦᱮᱸ? ᱵᱟᱭ ᱜᱟᱱᱚᱜᱼᱟ᱾ ᱢᱤᱫ ᱛᱮᱞᱮ ᱠᱚᱨᱟᱣ ᱜᱟᱱ ᱦᱚᱪᱚᱭᱟᱞᱮ᱾ ᱢᱟ ᱛᱚᱵᱮ ᱟᱢ ᱱᱟ ᱢᱟᱲᱟᱝ᱾ ᱟᱢ ᱱᱟ ᱢᱟᱲᱟᱝ᱾ ᱢᱟᱥᱮ, ᱢᱟᱥᱮ, ᱢᱟᱥᱮ᱾ ᱤᱧ ᱫᱷᱟᱨᱮ ᱨᱤᱧ ᱮᱱᱮᱡᱟ᱾ ᱤᱧ ᱫᱚ ᱢᱟᱨᱮᱱᱤᱡ ᱠᱟᱹᱱᱟᱹᱧ᱾ ᱟᱢᱮᱢ ᱦᱤᱨᱳᱭᱤᱱᱚᱜ ᱫᱚ᱾ ᱤᱧ ᱫᱷᱟᱨᱮ ᱨᱤᱧ ᱮᱱᱮᱡᱟ, ᱤᱧ ᱵᱟᱹᱧ ᱜᱟᱱᱟ᱾ ᱮᱱᱟ ᱤᱧ ᱫᱚᱭ ᱵᱟᱝ ᱛᱟᱞᱟ ᱠᱤᱫᱤᱧᱟ ᱱᱟ᱾ ᱦᱮᱸ᱾ ᱢᱟᱥᱮ, ᱢᱟᱥᱮ, ᱢᱟᱥᱮ᱾ ᱱᱚᱛᱮ, ᱱᱚᱛᱮ᱾ ᱱᱩᱭᱟᱜ ᱯᱚᱨᱮ ᱞᱟᱝ ᱧᱮᱞ ᱞᱮᱜᱮ᱾ ᱦᱮᱸ᱾ ᱦᱮᱸ᱾ ᱟᱹᱞᱤᱧᱟᱜ? ᱠᱮᱢᱮᱨᱟ, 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 ᱠᱮᱢᱮᱨᱟ ᱪᱟᱹᱞᱩ ᱩᱛᱟᱹᱨ ᱵᱤᱱ ᱥᱮ᱾ ᱦᱳᱭ᱾ ᱮ ᱥᱟᱨ᱾ ᱟᱸᱠᱟ ᱵᱟᱸᱠᱟ ᱵᱚᱱ ᱛᱤᱸᱜᱩᱱᱟ᱾ ᱮᱱᱟ᱾ ᱦᱮᱸ᱾ ᱟᱫᱚ ᱚᱱᱛᱮ ᱡᱚᱠᱷᱚᱱ ᱢᱮ᱾ ᱦᱚᱸ, ᱢᱟ, ᱨᱮᱰᱤ? ᱪᱮᱞᱮ ᱥᱟᱨ, ᱦᱩᱭᱱᱟ᱾ ᱥᱟᱨ, ᱚᱱᱛᱮ ᱨᱮ ᱱᱟᱦᱟᱜ ᱞᱟᱹᱭ ᱧᱚᱜ ᱟᱯᱮ᱾ ᱟᱯᱮ ᱦᱚᱸ ᱧᱮᱞ ᱯᱮ, ᱦᱮᱸ ᱞᱮ? ᱥᱴᱟᱨᱴ᱾ ᱟᱭᱳᱭ ᱮᱜᱮᱨᱟᱭ, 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 ᱵᱟᱵᱟᱭ ᱨᱚᱦᱮᱫᱟᱭ, ᱨᱚᱦᱮᱫᱟᱭ, ᱨᱚᱦᱮᱫᱟᱭ᱾ ᱥᱩᱨᱩ ᱵᱟᱹᱞᱤ, ᱥᱩᱨᱩ ᱵᱟᱹᱞᱤ, ᱡᱩᱲ ᱫᱟᱱᱟᱝ ᱨᱮ ᱟᱢ ᱫᱚ ᱩᱠᱩ ᱮᱱᱮ᱾ ᱪᱮᱞᱮ? ᱚᱱᱟ ᱰᱚᱵᱚᱞᱟᱜ ᱠᱟᱱᱟ᱾ ᱦᱚᱸ, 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 ᱵᱟᱥ, ᱵᱟᱥ, ᱵᱟᱥ᱾ ᱦᱚᱸ, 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 ᱵᱟᱥ᱾ ᱟᱯᱮ ᱱᱟ? ᱟᱹᱰᱤ ᱠᱚᱰᱨᱟ ᱠᱚ ᱧᱮᱞ ᱟᱠᱟᱱᱟ᱾ ᱟᱹᱰᱤ ᱠᱚᱰᱨᱟ? ᱦᱳᱭ, ᱱᱚᱜᱼᱚᱭ ᱫᱚ᱾ ᱤᱧᱟᱹᱜ ᱚᱠᱟ ᱞᱮᱠᱟᱧ ᱧᱮᱞᱚᱜ ᱠᱟᱱᱟ? ᱱᱚᱜᱼᱚᱭ ᱫᱚ ᱩᱱᱠᱩ᱾ ᱤᱧ ᱫᱚ ᱩᱠᱩᱨᱤᱡ? ᱤᱧ ᱫᱚ ᱩᱠᱩᱨᱤᱡ? ᱦᱮᱸ᱾ ᱱᱩᱭ ᱢᱟ ᱦᱟᱹᱱᱤ ᱚᱰᱚᱠ ᱮᱱ᱾ ᱟᱹᱵᱤᱱ ᱢᱟ, ᱟᱢ ᱢᱟ ᱯᱷᱨᱮᱢ ᱵᱟᱦᱮᱨ ᱛᱮᱢ ᱩᱰᱩᱠ ᱮᱱᱟ᱾ ᱟᱢ ᱢᱟ ᱵᱟᱦᱨᱮ ᱨᱮ ᱢᱮᱱᱟᱹᱧ ᱟᱠᱟᱫ᱾ ᱟᱫᱚ ᱱᱚᱝᱠᱟ ᱜᱟᱹᱫᱩᱡ ᱜᱟᱹᱫᱩᱡ ᱛᱮ ᱤᱧ ᱫᱚ ᱱᱚᱛᱮᱧ ᱪᱟᱞᱟᱣ ᱮᱱᱟ, ᱱᱚᱛᱮ᱾ ᱟᱫᱚ ᱚᱱᱛᱮ ᱪᱟᱞᱟᱣ ᱫᱚ ᱠᱮᱢᱨᱟ ᱴᱷᱮᱱᱮᱢ ᱛᱟᱦᱮᱱᱟ ᱛᱚ᱾ ᱢᱤᱫᱴᱟᱝ ᱯᱷᱨᱮᱢ ᱨᱮᱱᱟᱜ ᱞᱤᱢᱤᱴ ᱤᱭᱟᱹ ᱢᱮᱱᱟᱜᱼᱟ, ᱡᱟᱭᱜᱟ ᱢᱮᱱᱟᱜᱼᱟ᱾ ᱦᱳᱭ᱾ ᱟᱢ ᱫᱚ ᱦᱟᱱᱛᱮ ᱫᱚ ᱱᱩᱭ ᱫᱚ ᱰᱷᱮᱨ ᱦᱚᱲ ᱴᱷᱮᱱᱮ ᱫᱮᱠᱷᱟᱣᱟ ᱥᱮ ᱦᱟᱱᱛᱮ ᱟᱢ ᱴᱷᱮᱱᱮ ᱫᱮᱠᱷᱟᱣ ᱤᱫᱤᱭᱟ? ᱦᱮᱸ? ᱟᱢ ᱪᱮᱫᱟᱜ ᱚᱱᱛᱮᱢ ᱪᱟᱞᱟᱜ ᱠᱟᱱᱟ, ᱱᱟ? ᱵᱟᱭ ᱜᱟᱱ ᱠᱟᱱᱟ ᱛᱚ᱾ ᱵᱟᱭ ᱜᱟᱱ ᱵᱟᱭ ᱜᱟᱱ ᱠᱟᱱᱟ᱾ ᱦᱟᱱᱛᱮ ᱯᱮ ᱠᱩᱪᱩᱝ ᱱᱚᱰᱮ ᱜᱮ ᱦᱤᱞᱟᱹᱜ ᱢᱮ ᱱᱟ, ᱫᱮ, ᱱᱚᱰᱮ ᱦᱳᱭ, ᱱᱚᱰᱮ ᱜᱮ ᱦᱤᱞᱟᱹᱜ ᱢᱮ ᱱᱟ᱾ ᱡᱟᱦᱟᱸ ᱛᱤᱱᱟᱹᱜ ᱦᱤᱞᱟᱹᱜ ᱥᱟᱱᱟᱢᱟ ᱱᱚᱰᱮ ᱜᱮ ᱦᱤᱞᱟᱹᱣ ᱞᱟᱜᱟᱜ᱾ ᱢᱟ, ᱱᱚᱰᱮ ᱜᱮ᱾ ᱥᱟᱨ, ᱟᱹᱞᱤᱧᱟᱜ ᱢᱟᱞᱤᱧ ᱪᱟᱵᱟᱭᱮᱱᱟ ᱥᱮ? ᱟᱨᱚ ᱫᱚᱥᱨᱟ᱾ ᱪᱟᱵᱟᱭᱮᱱᱟ, ᱪᱟᱵᱟᱭᱮᱱᱟ᱾ ᱟᱫᱚ ᱱᱩᱭᱟᱜ? ᱚ, ᱱᱩᱭᱟᱜ ᱯᱟᱹᱨᱤ᱾ ᱱᱩᱭᱟᱜ ᱯᱟᱹᱨᱤ᱾ ᱦᱮᱸ, ᱦᱮᱸ, ᱦᱮᱸ᱾ ᱤᱧᱟᱹᱜ, ᱦᱳᱭ᱾ ᱦᱮᱸ᱾ ᱟᱢ ᱱᱚᱰᱮ ᱜᱮᱢ ᱦᱤᱞᱟᱹᱜ᱾ ᱢᱟᱱᱟ ᱢᱟᱹᱭ, ᱟᱹᱰᱤ ᱡᱳᱨᱮᱢ ᱯᱷᱩᱴᱟᱹᱱᱤ ᱛᱟᱭ ᱟᱢᱟ᱾ ᱮᱱᱮᱡ, ᱮᱱᱮᱡ ᱜᱮᱭᱟ᱾ ᱦᱚᱸ᱾ ᱦᱤᱲᱤᱧ ᱠᱷᱟᱱᱤᱧ ᱟᱞᱚᱵᱤᱱ ᱨᱚᱦᱮᱫ ᱤᱧᱟ᱾ ᱵᱟᱝ, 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 ᱵᱟᱝ᱾ ᱢᱟ, ᱦᱮᱸ᱾ ᱵᱮᱥ ᱴᱷᱤᱠᱮᱢ ᱜᱟᱱᱟ, ᱵᱟᱠᱷᱟᱱ ᱱᱚᱛᱮ, ᱱᱚᱛᱮ ᱢᱟᱲᱟᱝ, ᱱᱚᱛᱮ ᱢᱟᱲᱟᱝ᱾ ᱦᱚᱸ᱾ ᱟᱭᱳᱭ ᱮᱜᱮᱨᱟᱭ, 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 ᱵᱟᱵᱟᱭ ᱨᱚᱦᱮᱫᱟᱭ, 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 ᱦᱚᱸ᱾ ᱥᱩᱨᱩ ᱵᱟᱹᱞᱤ, ᱥᱩᱨᱩ ᱵᱟᱹᱞᱤ᱾ ᱡᱷᱩᱲ ᱫᱟᱱᱟᱝ ᱨᱮ ᱟᱢ ᱫᱚ ᱩᱠᱩ ᱛᱟᱦᱮᱸ ᱠᱟᱱᱟ᱾ ᱱᱚᱝᱠᱟ ᱫᱚ ᱱᱟ ᱵᱟᱝ ᱛᱟᱦᱮᱸ ᱠᱟᱱᱟ᱾ ᱵᱟᱥ, ᱵᱟᱥ, ᱵᱟᱝ ᱜᱟᱱᱚᱜᱼᱟ᱾ ᱵᱟᱝ ᱜᱟᱱᱚᱜᱼᱟ᱾ ᱜᱟᱱᱚᱜ, ᱜᱟᱱᱚᱜ, ᱟᱹᱰᱤ ᱴᱚᱯ᱾ ᱟᱹᱰᱤ ᱴᱚᱯ ᱜᱟᱱᱚᱜᱼᱟ᱾ ᱟᱹᱰᱤ ᱴᱚᱯ ᱜᱟᱱᱚᱜᱼᱟ᱾ ᱜᱟᱱᱚᱜᱼᱟ᱾ ᱦᱚᱸ᱾ ᱩᱱᱤ ᱫᱚ ᱱᱚᱣᱟ ᱵᱟᱝ ᱛᱟᱦᱮᱸ ᱠᱟᱱᱟ, ᱠᱚᱨᱟᱣ ᱠᱮᱫ ᱜᱟᱱ ᱱᱟ᱾ ᱟᱪᱪᱷᱟ, ᱱᱩᱭ ᱢᱟᱲᱟᱝ ᱨᱮ ᱮᱱᱮᱡ ᱠᱟᱱᱟᱭ᱾ ᱦᱮᱸ᱾ ᱟᱢ ᱫᱚ ᱱᱩᱭ ᱧᱮᱞ ᱠᱟᱛᱮ ᱛᱚᱢ ᱠᱚᱯᱤ ᱫᱟᱲᱮᱭᱟᱭᱟ, ᱱᱚᱝᱠᱟ ᱤᱭᱟᱹ ᱚᱠᱟ ᱞᱮᱠᱟ ᱵᱤᱴ ᱮ ᱪᱤᱠᱟᱹᱭᱟ? ᱦᱮᱸ? ᱚᱱᱟ ᱵᱤᱴ ᱢᱟ ᱵᱟᱝ ᱛᱟᱦᱮᱸ ᱠᱟᱱᱟ, ᱤᱧ ᱦᱚᱧ ᱮᱱᱮᱡ ᱠᱟᱱ, ᱱᱚᱣᱟ ᱵᱤᱴ ᱫᱚ ᱵᱟᱝ ᱛᱟᱦᱮᱸ ᱠᱟᱱᱟ᱾ ᱟᱨᱮ ᱵᱟᱝ ᱛᱟᱦᱮᱸ ᱠᱟᱱᱟ ᱡᱮ ᱱᱩᱭ ᱢᱟᱲᱟᱝ ᱨᱮ ᱡᱮᱦᱮᱛᱩ ᱮᱱᱮᱡ ᱠᱟᱱᱟᱭ, ᱦᱳᱭ᱾ ᱱᱚᱣᱟ ᱵᱤᱴ ᱢᱟ ᱱᱟᱦᱟᱜ ᱧᱮᱞ ᱛᱮ ᱱᱟᱦᱟᱜ ᱯᱮ ᱢᱟᱨᱟᱣ ᱫᱟᱲᱮᱭᱟᱜ ᱠᱮᱫᱚ᱾ ᱦᱳᱭ᱾ ᱦᱮᱸ? ᱚᱱᱟ ᱦᱚᱸ ᱵᱮᱥ ᱜᱮᱛᱚ᱾ ᱦᱚᱸ, ᱱᱚᱣᱟ ᱦᱚᱸ ᱵᱮᱥ ᱯᱩᱨᱟᱹ ᱜᱟᱱᱚᱜᱼᱟ᱾ ᱟᱹᱵᱤᱱ ᱢᱟᱵᱤᱱ ᱞᱟᱹᱭ ᱞᱮᱜᱼᱟ ᱡᱷᱩᱲ, ᱡᱷᱩᱲ ᱫᱟᱱᱟᱝ ᱨᱮ ᱱᱟᱢ ᱫᱚ ᱩᱠᱩ ᱮᱱᱮᱡ᱾ ᱱᱚᱣᱟ ᱵᱤᱴ ᱮ ᱢᱟᱨᱟᱣ ᱟᱠᱟᱫ᱾ ᱦᱳᱭ, ᱟᱫᱚ ᱱᱚᱝᱠᱟ ᱠᱮᱫᱟᱹᱧ ᱱᱟ, ᱱᱚᱝᱠᱟ ᱠᱮᱫᱟᱹᱧ ᱱᱟ᱾ ᱛᱟᱵᱮ ᱟᱨ ᱱᱚᱣᱟ ᱢᱤᱫᱴᱮᱡ ᱪᱮᱫ ᱱᱚᱝᱠᱟ ᱤᱫᱤ ᱠᱮᱫ ᱫᱚᱭ, ᱱᱚᱝᱠᱟ ᱤᱫᱤ ᱠᱮᱫ ᱫᱚᱭ, ᱱᱚᱝᱠᱟ᱾ ᱱᱚᱣᱟ ᱫᱚ ᱱᱟᱣᱟ ᱵᱤᱴ, ᱱᱚᱣᱟ ᱫᱚ᱾ ᱱᱚᱣᱟ ᱫᱚ ᱱᱟᱣᱟ ᱱᱟ᱾ ᱱᱚᱣᱟ ᱫᱚ ᱱᱟᱣᱟ ᱚᱱᱟ ᱦᱚᱸ ᱜᱟᱱᱚᱜ ᱜᱮᱭᱟ᱾ ᱱᱚᱣᱟ ᱜᱟᱱᱚᱜᱼᱟ᱾ ᱟᱪᱪᱷᱟ, ᱟᱫᱚ ᱵᱷᱩᱞ ᱮᱱ ᱛᱤᱧ ᱛᱮ? ᱵᱟᱝᱟ, ᱜᱟᱱᱚᱜᱼᱟ, ᱜᱟᱱᱚᱜᱼᱟ᱾ ᱥᱟᱨ, ᱤᱧ ᱚᱱᱟ ᱵᱤᱴ ᱵᱟᱹᱧ ᱢᱟᱨᱟᱣ ᱟᱠᱟᱫ ᱫᱚ᱾ ᱛᱚᱵᱮ ᱢᱟᱨᱟᱣ ᱢᱮ ᱢᱟ᱾ ᱟᱢᱟᱜ ᱦᱚᱸ ᱫᱚ ᱢᱟ ᱩᱴᱷᱟᱹᱣ ᱛᱟᱭ ᱢᱮ᱾ ᱦᱟᱯᱮ, ᱱᱚᱣᱟ, ᱱᱟᱹᱭᱟᱜ ᱯᱚᱨᱮ ᱱᱩᱭᱟᱜ ᱱᱟᱦᱟᱜ ᱦᱳᱭ᱾ ᱞᱟᱝ ᱧᱮᱞᱟ᱾ ᱦᱳᱭ᱾ ᱴᱷᱤᱠ ᱜᱮᱭᱟ ᱛᱚ? ᱦᱳᱭ, ᱴᱷᱤᱠ ᱩᱱᱤ ᱜᱮᱭᱟ᱾ ᱵᱷᱟᱜᱤ ᱜᱮ ᱱᱚᱰᱮ ᱦᱤᱡᱩᱜ ᱵᱤᱱ᱾ ᱦᱮᱸ᱾ ᱰᱮᱱᱥ ᱫᱚ ᱟᱡ ᱵᱷᱟᱜᱤ ᱜᱮ᱾ ᱦᱳᱭ, ᱥᱟᱨ, ᱱᱩᱭᱟᱜ ᱯᱷᱟᱥᱴ ᱞᱟᱭᱤᱱ ᱛᱮ᱾ ᱦᱮᱸ᱾ ᱯᱩᱨᱟᱹ ᱪᱩᱯᱪᱟᱯ, ᱦᱮᱸ? ᱦᱮᱸ᱾ ᱟᱭᱳ ᱮᱜᱮᱨᱤᱧ, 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 ᱵᱟᱵᱟ ᱨᱚᱦᱮᱫ ᱤᱧ, ᱨᱚᱦᱮᱫ ᱤᱧ, ᱨᱚᱦᱮᱫ ᱤᱧ, ᱥᱩᱨᱩ ᱵᱟᱹᱞᱤ, ᱥᱩᱨᱩ ᱵᱟᱹᱞᱤ, ᱡᱷᱩᱲ ᱫᱟᱱᱟᱝ ᱨᱮ ᱱᱟᱢ ᱫᱚ ᱱᱩᱠᱩ ᱮᱱᱮᱡ᱾ ᱦᱚᱸ᱾ ᱦᱮᱸ? ᱡᱚᱛᱚ ᱦᱚᱲᱟᱜ ᱜᱮ ᱢᱤᱫ ᱫᱷᱟᱣ ᱨᱮ ᱦᱩᱭᱩᱜ ᱠᱟᱱᱟ᱾ ᱜᱟᱱᱚᱜ ᱠᱟᱱᱟ᱾ ᱤᱧᱟᱜ ᱫᱚᱵᱤᱱ ᱵᱟᱝᱟ, ᱤᱧ ᱫᱚᱥᱨᱟᱧ ᱮᱱᱮᱡᱟ᱾ ᱫᱚᱥᱨᱟᱢ ᱮᱱᱮᱡᱟ᱾ ᱟᱨ ᱢᱤᱫ ᱫᱷᱟᱣ ᱤᱧ ᱮᱱᱮᱡᱟ᱾ ᱜᱟᱱ ᱫᱚᱨᱠᱟᱨ᱾ ᱤᱧᱤᱧ ᱜᱟᱱ ᱠᱟᱱᱟ᱾ ᱵᱟᱹᱵᱩ, ᱭᱟ᱾ ᱥᱟᱨ ᱦᱮᱡ ᱮᱱᱟ᱾ ᱛᱤᱱᱟᱹᱜ ᱡᱷᱟᱹᱞ ᱯᱮ ᱠᱟᱹᱢᱤ ᱠᱚ ᱢᱟᱲᱟᱝ ᱠᱮᱜᱼᱟ? ᱢᱟᱥᱮ ᱫᱮᱠᱷᱟᱣᱟᱹᱧ ᱯᱮ᱾ ᱥᱟᱨ᱾ ᱦᱮᱸ᱾ ᱱᱚᱣᱟ ᱫᱚ ᱨᱤᱦᱟᱨᱥᱟᱞ ᱜᱮ ᱪᱟᱹᱞᱩ ᱞᱮᱱ ᱛᱟᱦᱮᱱᱟ, ᱢᱮᱱ ᱯᱷᱩᱴᱮᱡᱽ ᱱᱟ ᱟᱹᱣᱨᱤᱭᱟ᱾ ᱦᱚᱸ, ᱜᱟᱱ ᱩᱛᱟᱹᱨ ᱜᱚᱫ ᱠᱮᱜᱼᱟ ᱞᱮ᱾ ᱨᱤᱦᱟᱨᱥᱟᱞ ᱜᱮ ᱪᱟᱹᱞᱩ ᱠᱟᱱᱟ᱾ ᱦᱳᱭ, ᱥᱟᱨ᱾ ᱭᱟ, ᱢᱟ, ᱱᱚᱰᱮᱱ ᱠᱚ, ᱢᱟᱱᱮ, ᱦᱚᱲ ᱠᱚᱢᱟ ᱧᱮᱧᱮᱞ ᱠᱚ ᱦᱤᱡᱩᱜ ᱠᱟᱱ ᱫᱚ, ᱤᱧ ᱛᱟᱭᱚᱢ ᱛᱮᱠᱚ ᱦᱤᱡᱩᱜ ᱠᱟᱱᱟ, ᱟᱨ ᱵᱟᱨᱭᱟ ᱜᱤᱫᱽᱨᱟᱹ ᱫᱚᱠᱤᱱ ᱯᱟᱸᱡᱟ ᱛᱚᱨᱟ ᱠᱟᱱᱟ, ᱱᱩᱠᱤᱱ ᱢᱟ ᱵᱷᱚᱬᱡᱟ ᱨᱮᱱ ᱜᱤᱫᱽᱨᱟᱹᱧ ᱟᱹᱜᱩ ᱛᱚᱨᱟ ᱟᱠᱟᱫ ᱠᱤᱱᱟ, ᱩᱱᱠᱤᱱ ᱠᱤᱱ ᱧᱮᱞᱟ ᱠᱤᱱ ᱚᱠᱟ ᱞᱮᱠᱟ ᱯᱮ ᱤᱭᱟᱹ ᱠᱟᱜ᱾ ᱟᱹᱣᱨᱤ ᱯᱮ ᱵᱟᱯᱮ ᱟᱫᱚ, ᱯᱷᱟᱭᱱᱟᱞ᱾ ᱟᱫᱚ ᱱᱩᱠᱤᱱ ᱧᱮᱞ ᱠᱟᱛᱮ ᱱᱩᱠᱤᱱ ᱠᱤᱱ ᱞᱟᱹᱭ ᱟᱠᱚᱣᱟ ᱵᱟ? ᱭᱟ, ᱱᱩᱠᱤᱱ ᱠᱤᱱ ᱧᱮᱞᱟ, ᱤᱱᱟᱹ ᱛᱟᱭᱚᱢ ᱫᱚ ᱩᱱᱠᱩ ᱠᱚ ᱦᱤᱡᱩᱜ ᱠᱟᱱᱟ, ᱩᱱᱠᱩ ᱱᱟᱜ ᱠᱚ ᱧᱮᱞᱟ᱾ ᱚ ᱦᱚᱸ᱾ ᱮ ᱥᱟᱨ, ᱟᱫᱚ ᱢᱟ ᱱᱚᱜᱼᱚᱭ ᱞᱮ ᱟᱨᱟᱢᱵᱚ ᱜᱚᱫᱮᱜ ᱜᱮᱫᱚ, ᱨᱤᱦᱟᱨᱥᱟᱞ ᱵᱟᱲᱟ ᱜᱚᱫᱮᱜ ᱜᱮ ᱛᱟᱦᱮᱸᱫ ᱞᱮ᱾ ᱟᱯᱮ ᱫᱚ ᱫᱤᱱ ᱥᱟᱨᱟ ᱯᱮ ᱨᱤᱦᱟᱨᱥᱟᱞᱟ, ᱤᱧ ᱫᱚ ᱪᱮᱫ ᱚᱱᱟ ᱞᱟᱹᱜᱤᱫ ᱡᱚᱢᱟᱜ ᱤᱧ ᱮᱢᱟ ᱯᱮ ᱠᱟᱱᱟ ᱵᱟᱭ? ᱦᱮᱸ? ᱟᱫᱚ ᱡᱚᱢᱟᱜ ᱢᱟᱢ ᱮᱢᱟ ᱞᱮ ᱠᱟᱱ ᱜᱮ, ᱟᱫᱚ ᱡᱚᱢ ᱠᱟᱜ ᱠᱟᱹᱢᱤ ᱠᱷᱟᱱ ᱢᱟᱞᱮ ᱡᱚᱢ ᱜᱮᱫᱚ᱾ ᱠᱟᱹᱢᱤ ᱠᱷᱟᱱ ᱫᱚᱞᱮ ᱡᱚᱢ ᱜᱮᱫᱚ᱾ ᱥᱟᱨ᱾ ᱟᱪᱪᱷᱟ, ᱱᱩᱭ ᱯᱟᱜᱽᱞᱤ ᱛᱤᱱᱟᱹᱜ ᱡᱳᱨᱮ ᱜᱟᱱ ᱠᱮᱜᱼᱟ ᱢᱟᱥᱮ? ᱩᱛᱩ ᱠᱚ᱾ ᱵᱟᱝᱟ ᱥᱟᱨ, ᱯᱟᱜᱽᱞᱤ ᱫᱚ ᱵᱟᱭ ᱯᱟᱜᱽᱞᱤ ᱠᱟᱱᱟ᱾ ᱥᱟᱨ, ᱪᱮᱫ ᱵᱮᱱ ᱢᱮᱱᱟ? ᱢᱟᱥᱮ ᱚᱱᱟ ᱨᱤᱦᱟᱨᱥᱟᱞ ᱯᱷᱩᱴᱮᱡᱽ ᱫᱮᱠᱷᱟᱣ ᱢᱮ, ᱚᱱᱟ ᱨᱮ ᱫᱮᱠᱷᱟᱣ ᱢᱮ ᱢᱟᱥᱮ᱾ ᱥᱟᱨ, ᱨᱤᱦᱟᱨᱥᱟᱞ ᱯᱷᱩᱴᱮᱡᱽ᱾ ᱚᱠᱟ ᱞᱮᱠᱟ ᱠᱚ ᱮᱱᱮᱡᱟ, ᱚᱠᱚᱭ ᱚᱠᱟ ᱞᱮᱠᱟ ᱠᱚ ᱮᱱᱮᱡ ᱠᱟᱱᱟ, ᱢᱟᱥᱮ ᱧᱮᱞ᱾ ᱤᱧᱟᱹᱜ ᱛᱮᱫ ᱫᱮᱠᱷᱟᱣ ᱢᱮ, ᱤᱧ ᱚᱱᱮᱧ ᱚᱰᱚᱠ ᱟᱠᱟᱱ ᱫᱚ ᱚᱱᱟ᱾ ᱦᱳᱭ, ᱫᱮᱠᱷᱟᱣ᱾ ᱢᱟᱥᱮ᱾ ᱥᱟᱨ, ᱤᱱᱟᱹ ᱢᱤᱫᱴᱮᱡ ᱜᱮ ᱱᱟᱜ ᱢᱮᱱᱟᱜ᱾ ᱚ, ᱢᱟᱥᱮ᱾ ᱤᱧ ᱫᱚ ᱦᱟᱸᱜ ᱵᱟᱹᱱᱩᱜ ᱤᱧᱟ᱾ ᱤᱧᱟᱹᱜ ᱜᱮ ᱧᱮᱞ ᱵᱤᱱ, ᱤᱧ ᱫᱚ ᱵᱟᱹᱱᱩᱜ ᱤᱧᱟ, ᱤᱧ ᱫᱚ ᱱᱟᱛᱮᱧ ᱚᱰᱚᱠ ᱮᱱᱟ᱾ ᱦᱮᱸ᱾ ᱮᱱᱮᱡ, ᱮᱱᱮᱡ᱾ ᱱᱚᱜᱼᱚᱭ ᱥᱟᱨ, ᱱᱚᱜᱼᱚᱭ᱾ ᱥᱟᱨ, ᱱᱚᱜᱼᱚᱭ᱾ ᱱᱚᱜᱼᱚᱭ᱾ ᱥᱟᱨ᱾ ᱜᱟᱱ ᱠᱟᱫᱮᱭᱟᱞᱤᱧ, ᱥᱟᱨ᱾ ᱩᱱᱤ ᱢᱟᱧ ᱜᱟᱱ᱾ ᱟᱪᱪᱷᱟ, ᱩᱱᱤ ᱦᱤᱸᱰᱤ ᱫᱚ ᱚᱠᱟᱛᱮᱢ ᱫᱟᱹᱲ ᱩᱰᱩᱠ ᱮᱱᱟ? ᱚᱱᱛᱮ ᱫᱚ ᱱᱚᱣᱟ ᱟᱭᱳᱭ ᱮᱜᱮᱨᱟᱭ ᱡᱚᱠᱷᱟᱡ ᱤᱧ ᱪᱟᱞᱟᱣ ᱤᱫᱤᱭᱮᱱᱟ, ᱟᱫᱚ ᱤᱱᱟᱹᱜ ᱛᱮᱫᱚ ᱤᱧ ᱫᱚ ᱵᱟᱹᱧ ᱵᱟᱲᱟᱭᱟ, ᱤᱧ ᱫᱚ ᱵᱟᱠᱚ ᱫᱚᱦᱚ ᱠᱟᱹᱫᱤᱧᱟ᱾ ᱟᱨ ᱞᱟᱹᱭᱮᱫ ᱛᱟᱦᱮᱸ ᱫᱚᱢ, ᱞᱟᱹᱴᱤᱡᱚᱜ ᱛᱟᱦᱮᱸ ᱫᱚᱢ, ᱟᱢ ᱦᱤᱨᱳᱭᱤᱱᱚᱜ ᱟᱢ᱾ ᱦᱤᱨᱳᱭᱤᱱ ᱵᱟᱠᱷᱨᱟ ᱜᱮ ᱢᱟᱱᱮ ᱦᱮᱡ ᱞᱮᱱᱟᱹᱧ, ᱠᱩᱠᱢᱩ ᱢᱟᱧ ᱧᱮᱞ ᱞᱮᱜᱼᱟ ᱦᱤᱨᱳᱭᱤᱱ ᱵᱟᱠᱷᱨᱟ ᱜᱮ᱾ ᱥᱟᱨ, ᱱᱚᱰᱮ ᱯᱷᱨᱮᱢ ᱱᱚᱰᱮ ᱞᱤᱧ ᱫᱚᱦᱚ ᱟᱠᱟᱫ᱾ ᱩᱱᱤ ᱫᱚ ᱯᱷᱨᱮᱢ ᱠᱷᱚᱱ ᱫᱚ ᱟᱣᱩᱴ ᱤᱫᱤᱭᱮᱱᱟ᱾ ᱱᱚᱝᱠᱟᱱ ᱵᱚᱱ ᱟᱹᱜᱩᱣᱟᱜ ᱛᱮ ᱤᱧᱟᱹᱜ ᱠᱳᱢᱯᱟᱱᱤ ᱵᱤᱱ ᱵᱚᱨᱵᱟᱫᱟ ᱵᱟᱲᱟᱭᱟ, ᱤᱧᱟᱹᱜ ᱪᱮᱱᱮᱞ ᱜᱮᱵᱤᱱ ᱵᱩᱲᱟᱹᱣᱟ᱾ ᱟᱵᱮᱱ ᱱᱤᱛ ᱫᱷᱟᱹᱵᱤᱡ ᱡᱮ ᱟᱯᱮ ᱢᱟᱱᱮ ᱵᱟᱯᱮ ᱤᱭᱟᱹ ᱠᱟᱜ, ᱵᱟᱯᱮ ᱨᱤᱦᱟᱨᱥᱮᱞ ᱠᱟᱜ, ᱵᱟᱯᱮ ᱥᱩᱴᱤᱝ ᱠᱟᱜ, ᱤᱧ ᱫᱚ ᱛᱤᱨᱮ ᱯᱮ ᱤᱢᱟᱹᱧᱟ? ᱢᱟᱱᱮ ᱛᱟᱨᱟᱥᱤᱧ ᱦᱟᱱᱮ ᱟᱹᱭᱩᱵᱚᱜ ᱠᱟᱱᱟ᱾ ᱥᱟᱨ, ᱱᱩᱠᱩ ᱠᱚᱫᱚ ᱠᱚ ᱜᱟᱱᱮᱫ ᱜᱮᱭᱟ, ᱱᱩᱭ ᱛᱮᱫ᱾ ᱚᱠᱟ ᱪᱮᱱᱮᱞ ᱨᱮ ᱩᱰᱩᱠᱚᱜ ᱛᱮ? ᱚᱠᱟᱴᱟᱜ ᱰᱷᱟᱭ ᱢᱮᱞᱱᱟ ᱥᱟᱯᱟ ᱢᱮ ᱧᱮᱞᱟᱢ᱾ ᱛᱟᱦᱞᱮ ᱛᱤᱥ ᱯᱮ ᱩᱰᱩᱠ ᱛᱮ? ᱛᱤᱥ ᱞᱮ ᱩᱰᱩᱠᱟ? ᱥᱩᱴᱤᱝ ᱠᱮᱱᱥᱮᱞ ᱮᱱᱟ, ᱵᱟᱝ ᱥᱩᱴᱤᱝᱚᱜᱼᱟ᱾ ᱟᱯᱮ ᱤᱫᱤᱭᱟ ᱛᱮᱫᱚ ᱵᱟᱹᱧ ᱥᱩᱴᱤᱝ ᱫᱟᱲᱮᱭᱟᱜᱼᱟ ᱤᱧ ᱫᱚ᱾ ᱥᱟᱨ᱾ ᱥᱟᱨ, ᱤᱧ ᱫᱩᱧ ᱜᱟᱱ ᱞᱮᱫ ᱜᱮᱭᱟ, ᱤᱧ ᱦᱳᱭ, ᱦᱳᱭ, ᱥᱟᱨ, ᱱᱩᱭ ᱥᱟᱨ, ᱢᱤᱫᱴᱤᱡ ᱪᱟᱱᱥ ᱮᱢᱟ ᱞᱮᱯᱮ ᱥᱮ᱾ ᱟᱨ ᱢᱟ ᱚᱠᱚᱭ ᱦᱚᱸ ᱵᱟᱝ, ᱟᱯᱮ ᱥᱟᱨ, ᱤᱧᱟᱹᱜ ᱦᱚᱸ ᱜᱟᱱ ᱠᱟᱱᱟ᱾ ᱢᱟᱱᱮ ᱵᱷᱤᱰᱤᱭᱳ ᱵᱟᱯᱮ ᱟᱲᱟᱜᱟ? ᱵᱟᱞᱮ ᱟᱲᱟᱜᱟ, ᱟᱨ ᱮᱴᱟᱜ ᱠᱚᱨᱮᱧ ᱥᱩᱴᱤᱝ ᱦᱚᱪᱚ ᱠᱚᱣᱟ᱾ ᱪᱟᱞᱟᱜ ᱯᱮ ᱫᱩ᱾ ᱤᱧ ᱯᱩᱭᱥᱟᱹ ᱟᱞᱮ ᱞᱮ ᱧᱮᱞ ᱠᱮᱫᱚ ᱦᱩᱱᱟᱹᱝ᱾ ᱦᱮᱸ? ᱧᱮᱞ ᱠᱮᱫᱚᱞᱮ᱾ ᱟᱯᱮ ᱛᱚ ᱥᱩᱴᱤᱝ ᱛᱮ ᱧᱮᱞ ᱛᱟᱯᱮ᱾ ᱥᱮᱛᱟᱜ ᱠᱷᱚᱱ ᱨᱮᱸᱜᱮᱡ ᱛᱮᱞᱮ ᱪᱷᱩᱴᱟᱹᱣ ᱠᱟᱱᱟ᱾ ᱪᱟᱱᱥ ᱦᱚᱸ ᱵᱟᱯᱮ ᱮᱢᱟ ᱞᱮ ᱠᱟᱱᱟ᱾ ᱴᱤᱯᱤᱱ ᱫᱟᱠᱟ ᱵᱟᱯᱮ ᱟᱹᱜᱩ ᱛᱚᱨᱟ᱾ ᱠᱟᱹᱢᱤ ᱵᱟᱹᱜᱤ ᱠᱟᱛᱮ ᱞᱮ ᱦᱮᱡ ᱟᱠᱟᱱ ᱫᱚ, ᱟᱫᱚ ᱡᱚᱢᱟᱜ ᱦᱚᱸ ᱵᱟᱯᱮ ᱮᱢᱟ ᱞᱮᱭᱟ ᱵᱟ? ᱟᱫᱚ ᱠᱟᱹᱢᱤ ᱵᱟᱹᱜᱤ ᱟᱛᱮ ᱯᱮ ᱦᱮᱡ ᱞᱮᱱᱟ, ᱟᱫᱚ ᱚᱱᱠᱟ ᱵᱟᱯᱮ ᱪᱷᱩᱴᱟᱹᱣ ᱞᱮᱱᱟ? ᱮ ᱥᱟᱨ, ᱵᱟᱠᱷᱟᱱ ᱢᱩᱡᱽᱨᱤ ᱛᱮᱞᱮ ᱮᱢᱟ ᱞᱮ᱾ ᱢᱩᱡᱽᱨᱤ ᱨᱮ ᱤᱧ ᱫᱚ 300 ᱴᱟᱠᱟᱧ ᱦᱟᱛᱟᱣᱟ᱾ 300 ᱴᱟᱠᱟᱢ ᱦᱟᱛᱟᱣᱟ? ᱤᱧ ᱫᱚ 400᱾ ᱮ ᱥᱟᱨ, ᱟᱢ ᱵᱟᱢ ᱮᱢᱟᱭ ᱨᱮᱦᱚᱸ ᱤᱧ ᱨᱮᱦᱚᱸᱧ ᱮᱢᱟᱭᱟ, ᱜᱟᱱ ᱦᱚᱪᱚᱱᱚᱜ ᱥᱮ᱾ ᱟᱢᱟᱜ ᱫᱚ ᱢᱮᱱᱟᱜ ᱫᱚ ᱯᱤᱴ ᱜᱷᱟᱥᱟᱣ ᱯᱩᱭᱥᱟᱹ᱾ ᱮᱢᱟᱭ ᱢᱮ᱾ ᱵᱟᱝᱟ ᱥᱟᱨ, ᱱᱩᱭ ᱢᱟ ᱵᱟᱨᱚᱢᱵᱟᱨ ᱢᱮᱛᱟᱭ, ᱱᱩᱭ ᱢᱟ ᱵᱟᱭ ᱵᱩᱡᱷᱟᱹᱣ ᱫᱟᱲᱮᱭᱟᱜᱼᱟ᱾ ᱯᱷᱨᱮᱢ ᱠᱷᱚᱱᱮ ᱟᱣᱩᱴᱚᱜᱼᱟ, ᱯᱷᱨᱮᱢ ᱠᱷᱚᱱᱮ ᱟᱣᱩᱴᱚᱜᱼᱟ᱾ ᱟᱫᱚ ᱚᱱᱠᱟ ᱯᱟᱜᱽᱞᱤ ᱠᱚ ᱟᱹᱜᱩᱣᱟᱜ ᱛᱮ ᱚᱠᱚᱭ ᱦᱤᱡᱩᱜ ᱞᱟᱹᱭ ᱠᱟᱜ ᱢᱮ? ᱛᱮᱦᱮᱧ ᱫᱤᱱ ᱱᱚᱴᱟ ᱜᱮ ᱵᱚᱨᱵᱟᱫ ᱮᱱᱟ᱾ ᱢᱟᱱᱮ ᱤᱧ ᱯᱟᱞᱮ ᱢᱮᱭᱟᱝ ᱛᱤᱧ ᱟᱲᱟᱜ ᱠᱮᱭᱟ ᱵᱷᱤᱰᱤᱭᱳ᱾ ᱤᱧ ᱫᱚ ᱵᱟᱝᱟ, ᱤᱧ ᱫᱚ ᱯᱩᱭᱥᱟᱹᱧ ᱦᱟᱛᱟᱣ ᱜᱮᱭᱟ, ᱤᱢᱟᱹᱧ ᱯᱮ, ᱡᱚᱢᱟᱜ ᱦᱚᱸᱧ ᱦᱟᱛᱟᱣᱟ᱾ ᱤᱧ ᱫᱚ ᱡᱚᱛᱚᱱᱟᱜ ᱤᱧ ᱦᱟᱛᱟᱣᱟ᱾ ᱰᱤᱵᱩᱣᱟ ᱢᱟᱞ ᱟᱢ ᱯᱩᱨᱵᱷᱩ ᱠᱟᱱᱟᱢ ᱥᱮ ᱵᱟᱝ? ᱤᱧ ᱫᱚ ᱠᱷᱟᱹᱞᱤ ᱞᱟᱹᱭ ᱞᱮᱠᱷᱟᱱ ᱜᱮ᱾ ᱛᱤᱱᱟᱹᱜ 3 ᱜᱷᱚᱱᱴᱟ ᱜᱟᱱ ᱱᱚᱰᱮᱧ ᱮᱱᱮᱡᱮᱜᱼᱟ ᱡᱮ ᱯᱩᱨᱟᱹᱧ ᱪᱮᱫ ᱠᱟᱜᱼᱟ᱾ ᱟᱭᱳᱭ ᱮᱜᱮᱨᱟᱭ, ᱮᱜᱮᱨᱟᱭ, ᱮᱜᱮᱨ᱾ ᱵᱟᱵᱟᱭ ᱨᱚᱦᱮᱫᱟᱭ ᱨᱮ᱾ ᱪᱩᱨᱩ ᱵᱟᱹᱞᱤ, ᱪᱩᱨᱩ ᱵᱟᱹᱞᱤ, ᱡᱷᱩᱲ ᱫᱟᱱᱟᱝ ᱨᱮ ᱟᱢ ᱫᱚᱢ ᱩᱠᱩ ᱪᱚ ᱮᱱᱮ᱾ ᱚᱱᱮ ᱜᱟᱱ ᱠᱮᱫᱟ, ᱟᱫᱚ ᱪᱮᱫ ᱞᱮᱠᱟᱭ ᱜᱟᱱ? ᱥᱟᱨ, ᱦᱳᱭ ᱥᱟᱨ, ᱱᱚᱜᱼᱚᱭ ᱜᱟᱱ ᱮᱫ ᱫᱚ᱾ ᱜᱟᱱ ᱜᱚᱫ ᱠᱮᱫ᱾ ᱦᱳᱭ ᱥᱟᱨ᱾ ᱤᱧ ᱫᱚᱧ ᱩᱭᱦᱟᱹᱨ ᱠᱟᱜᱼᱟ ᱡᱚᱛᱚᱱᱟᱜ᱾ ᱱᱚᱝᱠᱟ ᱜᱮᱛᱚ ᱮᱱᱮᱡ ᱠᱮᱭᱟ ᱥᱮ᱾ ᱰᱟᱸᱰᱟ ᱦᱤᱞᱟᱹᱣ ᱫᱚ ᱱᱚᱝᱠᱟ ᱯᱟᱨᱟ ᱠᱩᱲᱤ ᱞᱮᱠᱟ᱾ ᱦᱳᱭ, ᱯᱩᱨᱟᱹ ᱠᱩᱲᱤ ᱚᱠᱟ ᱞᱮᱠᱟ ᱟᱫᱚ ᱧᱮᱞᱚᱜ ᱠᱟᱱ ᱛᱤᱧᱟ? ᱚᱱᱟ ᱠᱟᱴ ᱞᱮᱠᱟ ᱥᱩᱨᱩ ᱵᱮᱞᱮ, ᱥᱩᱨᱩ ᱵᱮᱞᱮ, ᱚᱱᱟ ᱫᱚ ᱪᱮᱫ ᱮᱱᱮᱡ? ᱮ ᱥᱟᱨ, ᱟᱢ ᱢᱤᱫ ᱡᱚᱠᱷᱟ ᱞᱟᱹᱭ ᱦᱚᱴᱚ ᱟᱢ ᱥᱮ᱾ ᱦᱳᱭ ᱥᱟᱨ, ᱯᱟᱞᱮ ᱟᱹᱵᱤᱱᱟᱜ ᱥᱟᱨ ᱢᱤᱫ ᱡᱚᱠᱷᱟ᱾ ᱵᱟᱠᱚ ᱜᱟᱱ ᱫᱟᱲᱮᱭᱟᱜᱼᱟ ᱱᱩᱠᱩ ᱫᱚ, ᱠᱮᱱᱥᱮᱞ᱾ ᱱᱩᱠᱩ ᱠᱮᱱᱥᱮᱞ᱾ ᱵᱚᱱᱫ, ᱵᱚᱱᱫ, ᱵᱚᱱᱫ ᱮᱱᱟ ᱛᱮ᱾ ᱪᱮᱱᱮᱞ ᱨᱮ ᱵᱟᱯᱮ ᱠᱟᱹᱢᱤ ᱫᱟᱲᱮᱭᱟᱜᱼᱟ᱾ ᱛᱮᱦᱮᱧᱟᱜ ᱥᱩᱴᱤᱝ ᱫᱚ ᱵᱚᱱᱫ ᱠᱮᱜᱼᱟ ᱯᱮ᱾ ᱮ, ᱢᱟ, ᱵᱚᱱᱫ, ᱟᱢ ᱠᱷᱟᱹᱛᱤᱨ ᱜᱮ, ᱟᱢ ᱠᱷᱟᱹᱛᱤᱨ ᱜᱮ ᱵᱟᱝ ᱜᱟᱱ ᱞᱮᱱᱟ᱾ ᱜᱟᱯᱟ ᱞᱮ ᱜᱟᱱ ᱛᱮ, ᱜᱟᱯᱟ ᱫᱚᱞᱮ ᱜᱟᱱᱟ᱾ ᱛᱮᱦᱮᱧᱟᱜ ᱯᱮᱢᱮᱱᱴ ᱫᱚ ᱮᱢᱟ ᱞᱮ ᱦᱤᱡᱩᱜ ᱛᱮ? ᱛᱮᱦᱮᱧᱟᱜ ᱯᱮᱢᱮᱱᱴ᱾ ᱜᱟᱯᱟ ᱛᱤᱱ ᱨᱮᱞᱮ ᱦᱤᱡᱩᱜᱼᱟ? ᱜᱟᱯᱟ ᱛᱤᱱ ᱥᱟᱨ, ᱢᱟᱲᱟᱝ ᱥᱤᱱ ᱨᱮ ᱞᱟᱹᱭ ᱟᱠᱚᱢ ᱥᱟᱨ, ᱴᱟᱭᱤᱢ ᱵᱟᱭ ᱠᱩᱲᱟᱹᱜ ᱠᱟᱱᱟ᱾ ᱦᱮᱸ, ᱱᱩᱠᱩ ᱫᱚ ᱠᱷᱩᱵ ᱡᱳᱨᱮᱢ ᱠᱩᱥᱤ ᱟᱠᱟᱫ ᱠᱚᱣᱟ᱾ ᱥᱟᱨ, ᱱᱩᱭ ᱛᱮᱫ ᱜᱮ᱾ ᱧᱮᱞ ᱦᱩᱭᱩᱜᱼᱟ ᱱᱟᱦᱟᱜ᱾ ᱵᱷᱟᱲᱟ ᱨᱮᱦᱚᱸ ᱮᱢᱟ ᱞᱮᱯᱮ, ᱵᱚᱥ ᱵᱷᱟᱲᱟ᱾ ᱟᱪᱪᱷᱟ, ᱴᱷᱤᱠ ᱜᱮᱭᱟ᱾ ᱟᱨ ᱴᱤᱯᱷᱤᱱ ᱵᱷᱟᱲᱟ᱾ ᱤᱧ ᱱᱟᱦᱟᱜ ᱩᱱᱟᱹᱜ ᱫᱚ ᱵᱟᱯᱮ ᱠᱷᱟᱨᱟᱯᱟ, ᱦᱳᱭ᱾ ᱦᱮᱸ, ᱦᱮᱸ᱾ ᱠᱷᱟᱹᱞᱤ ᱛᱮᱦᱮᱧᱟᱜ ᱤᱧ ᱮᱢᱟ ᱯᱮᱭᱟ ᱡᱟᱦᱟᱸ ᱜᱮ, ᱦᱮᱸ᱾ ᱡᱟᱦᱟᱸ ᱜᱮ ᱫᱚ ᱵᱟᱹᱧ ᱮᱢᱟ ᱯᱮᱭᱟ᱾ ᱦᱮᱸ᱾ ᱜᱟᱯᱟ ᱱᱟᱦᱟᱜ ᱦᱮᱡ ᱟᱠᱚ ᱯᱩᱨᱟᱹ ᱯᱷᱩᱞ ᱯᱮᱢᱮᱱᱴ ᱤᱧ ᱮᱢᱟ ᱯᱮᱭᱟ᱾ ᱦᱮᱸ᱾ ᱟᱹᱭᱩᱵ ᱱᱟᱦᱟᱜ ᱤᱧ ᱞᱟᱹᱭ ᱟᱯᱮᱭᱟ, ᱦᱮᱸ᱾ ᱠᱷᱚᱵᱚᱨ ᱤᱧ ᱱᱩᱠᱤᱱ ᱴᱷᱮᱱ ᱤᱧ ᱞᱟᱹᱭ ᱵᱷᱮᱡᱟᱭᱟ᱾ ᱟᱪᱪᱷᱟ, ᱟᱪᱪᱷᱟ᱾ ᱛᱤᱨᱮ ᱜᱟᱯᱟ ᱯᱮ ᱦᱤᱡᱩᱜᱼᱟ᱾ ᱦᱮᱸ᱾ ᱤᱧ ᱦᱚᱧ ᱞᱟᱹᱭ ᱟᱯᱮᱭᱟ, ᱦᱮᱸ, ᱯᱷᱳᱱ ᱠᱟᱛᱮ᱾ ᱟᱪᱪᱷᱟ, ᱴᱷᱤᱠ ᱜᱮᱭᱟ᱾ ᱵᱩᱡᱷᱟᱹᱣ? ᱴᱷᱤᱠ ᱜᱮᱭᱟ, ᱢᱟ, ᱦᱳᱭ, ᱤᱧ ᱪᱟᱞᱟᱣ ᱮᱱᱟ, ᱟᱹᱵᱤᱱ ᱱᱩᱠᱩ ᱪᱮᱫ ᱦᱮᱸ, ᱦᱮᱸ᱾ ᱮ ᱵᱟᱹᱵᱩ, ᱮ ᱵᱟᱹᱵᱩ, ᱫᱮ, ᱫᱮ, ᱫᱮ᱾ ᱯᱷᱳᱱ ᱱᱚᱢᱵᱚᱨ ᱤᱧ ᱮᱢᱟᱢᱟ ᱦᱟᱸᱜ ᱟᱢ ᱫᱚ᱾ ᱚᱱᱠᱟ ᱟᱞᱚᱢ ᱞᱚᱜᱚᱱᱚᱜᱼᱟ, ᱮᱢᱟᱢᱟᱹᱧ ᱦᱟᱸᱜ ᱯᱷᱳᱱ ᱱᱚᱢᱵᱚᱨ᱾ ᱦᱚᱸ, ᱴᱷᱤᱠ ᱜᱮᱭᱟ᱾ ᱩᱱᱤ ᱠᱩᱠᱞᱤ ᱫᱚ ᱟᱹᱰᱤ ᱡᱳᱨᱤᱧ ᱠᱩᱥᱤᱭᱟᱫᱮᱭᱟ, ᱵᱟᱭ ᱜᱟᱱᱚᱜ ᱠᱟᱱᱟ᱾ ᱭᱟ, ᱤᱧ ᱫᱚ ᱩᱱᱤᱭᱟᱜ ᱞᱟᱡ ᱧᱮᱞ ᱛᱮᱜᱤᱧ ᱯᱟᱜᱽᱞᱟ ᱪᱟᱵᱟ ᱜᱚᱫ ᱟᱠᱟᱱᱟ᱾ ᱚᱠᱟ ᱛᱮᱢ ᱪᱟᱞᱟᱜ ᱠᱟᱱᱟ, ᱦᱮᱸ? ᱚᱠᱟ ᱛᱮ ᱚᱠᱟᱛᱮᱢ ᱯᱤᱲᱤᱡ ᱤᱫᱤᱜ ᱠᱟᱱᱟ, ᱦᱮᱸ? ᱪᱤᱠᱟᱹᱭᱮᱱᱟ ᱱᱟ? ᱪᱤᱠᱟᱹᱭᱮᱱᱟ? ᱱᱟ ᱛᱟᱞᱟ ᱛᱤᱸᱜᱩᱱ ᱢᱮᱥᱮ᱾ ᱦᱤᱡᱩᱜ ᱢᱮᱥᱮ᱾ ᱪᱤᱠᱟᱹᱭᱮᱱᱟ? ᱪᱤᱠᱟᱹᱭᱮᱱ ᱛᱮ? ᱟᱢ ᱠᱷᱟᱹᱛᱤᱨ ᱛᱮ ᱛᱮᱦᱮᱧ ᱡᱚᱛᱚ ᱥᱩᱴᱤᱝ ᱠᱮᱱᱥᱮᱞ ᱮᱱᱟ, ᱵᱩᱡᱷᱟᱹᱣ ᱠᱮᱫᱟᱢ ᱥᱮ? ᱮᱱᱟ ᱵᱟᱯᱮ ᱵᱟᱲᱟᱭᱟ, ᱜᱟᱯᱟ ᱟᱨᱦᱚᱸ ᱠᱚ ᱦᱚᱦᱚ ᱟᱵᱚᱱᱟ ᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱦᱳᱭ, ᱮᱱᱮ, ᱚᱱᱮ ᱡᱮ ᱢᱩᱪᱟᱹᱫ ᱨᱮ ᱚᱠᱟ ᱮᱱᱮᱡ ᱤᱧ ᱫᱮᱠᱷᱟᱣ ᱠᱮᱫ ᱫᱚ, ᱦᱳᱭ᱾ ᱚᱱᱟ ᱫᱚ ᱱᱟ ᱠᱚ ᱠᱩᱥᱤ ᱠᱟᱣᱟᱜᱼᱟ ᱱᱟ᱾ ᱦᱳᱭ ᱱᱟ, ᱠᱩᱥᱤ ᱠᱟᱜ ᱛᱟᱢᱟ ᱠᱚ᱾ ᱜᱟᱯᱟᱢ ᱦᱤᱡᱩᱜᱼᱟ ᱱᱟ, ᱵᱟᱝ, ᱦᱮᱸ? ᱦᱳᱭ, ᱥᱤᱢ ᱨᱟᱜ ᱠᱷᱚᱡ ᱠᱚ ᱫᱤᱱᱟᱹᱢ ᱦᱟᱸᱜ ᱠᱚ ᱞᱟᱹᱭᱟ ᱵᱚᱱ ᱫᱚ ᱟᱹᱭᱩᱵ᱾ ᱟᱢ ᱠᱷᱟᱹᱛᱤᱨ ᱜᱮ, ᱟᱢ ᱠᱷᱟᱹᱛᱤᱨ ᱜᱮ ᱥᱩᱴᱤᱝ ᱠᱮᱱᱥᱮᱞ ᱮᱱᱟ, ᱟᱫᱚ ᱵᱟᱠᱚ ᱦᱚᱦᱚ ᱟᱵᱚᱱᱟ᱾ ᱦᱮᱸ ᱱᱟ, ᱟᱢ ᱯᱤᱫᱤᱨ ᱯᱤᱫᱤᱨ ᱢᱟᱲᱟᱝ ᱦᱮᱡ ᱮᱱᱟ, ᱫᱟᱹᱭ ᱠᱚ ᱞᱟᱹᱭ ᱟᱫᱮᱭᱟ ᱯᱟᱨᱟ᱾ ᱟᱫᱚ? ᱜᱟᱯᱟ ᱵᱟᱝ ᱦᱩᱭᱩᱜᱼᱟ᱾ ᱢᱮᱱ ᱠᱮᱜᱼᱟ ᱠᱚ ᱱᱩᱜᱼᱩ ᱱᱩᱭ ᱠᱷᱟᱹᱛᱤᱨ, ᱵᱟᱲᱟᱭᱟᱢ ᱥᱮ ᱵᱟᱝ? ᱢᱟᱹᱭ, ᱢᱮᱱ ᱠᱮᱜᱼᱟ ᱠᱚ ᱱᱩᱜᱼᱩ ᱱᱩᱭ ᱠᱷᱟᱹᱛᱤᱨ᱾ ᱟᱭᱳ ᱮᱜᱮᱨᱟᱭ, ᱮᱜᱮᱨᱟᱭ, ᱮᱜᱮᱨ᱾ ᱵᱟᱵᱟᱭ ᱨᱚᱦᱮᱫᱟᱭ, ᱨᱚᱦᱮᱫᱟᱭ, ᱨᱚᱦᱮᱫ᱾ ᱥᱩᱨᱩ ᱵᱟᱹᱞᱤ ᱡᱩᱲ ᱫᱟᱱᱟᱝ ᱨᱮ ᱮᱱᱟᱢ ᱫᱚᱢ ᱩᱠᱩᱭᱮᱱᱮ᱾